ᱥᱟᱱᱛᱟᱲ ᱠᱷᱚᱱᱟᱜ ᱪᱤᱠᱟᱹ ᱥᱟᱢᱤ ᱢᱚᱱᱩ ᱢᱩᱨᱢᱩᱭ ᱵᱮᱱᱟᱣ ᱮᱱᱟ? ᱤᱧ ᱱᱚᱣᱟ ᱠᱟᱱ ᱛᱤᱧᱟᱹ ᱥᱟᱣᱟᱞ᱾ ᱛᱚ ᱤᱧᱟᱹᱜ ᱦᱚᱸ ᱥᱟᱣᱟᱞ ᱠᱟᱱᱟ᱾ ᱪᱤᱠᱟᱹᱛᱮ ᱯᱨᱚᱯᱷᱮᱥᱚᱨ ᱫᱚ? ᱪᱮᱫᱟᱜ ᱵᱟᱭ ᱯᱨᱚᱯᱷᱮᱥᱚᱨ ᱟᱭᱳ ᱵᱟᱵᱟ? ᱚᱱᱟ ᱨᱮᱫᱚ ᱟᱢᱟᱜ ᱫᱚ ᱪᱮᱫ ᱯᱨᱚᱵᱞᱮᱢ ᱦᱩᱭᱩᱜ ᱠᱟᱱᱟ? ᱢᱚᱱᱩ ᱵᱷᱟᱭ, ᱟᱢ ᱢᱟ ᱥᱟᱱᱛᱟᱲ ᱦᱚᱲ ᱠᱟᱱᱟᱢ᱾ ᱦᱮᱸ᱾ ᱟᱢ ᱯᱷᱮᱨ ᱥᱟᱢᱤ ᱮᱱᱟᱢ ᱪᱤᱠᱟᱹᱛᱮ? ᱥᱟᱱᱛᱟᱲ ᱢᱟ ᱥᱟᱢᱤ ᱵᱟᱹᱱᱩᱜ ᱠᱚᱣᱟ᱾ ᱥᱟᱢᱤ? ᱛᱟᱦᱞᱮ ᱟᱢ ᱞᱟᱹᱭ ᱢᱮ, ᱟᱢ ᱫᱚ ᱢᱟᱹᱱᱢᱤ ᱠᱟᱱᱟᱢ ᱥᱮ ᱵᱟᱹᱱᱢᱤ ᱠᱟᱱᱟᱢ? ᱟᱪᱪᱷᱟ, ᱤᱧᱮᱢ ᱢᱤᱛᱟᱹᱧ ᱠᱟᱱᱟ ᱥᱟᱢᱤ᱾ ᱟᱢ ᱪᱤᱠᱟᱹᱛᱮ ᱦᱤᱱᱫᱤ ᱨᱚᱲᱮᱢ ᱪᱮᱫ ᱠᱮᱫᱟ? ᱪᱤᱠᱟᱹᱛᱮ ᱤᱝᱞᱤᱥ ᱨᱚᱲᱮᱢ ᱨᱚᱲ ᱪᱮᱫ ᱠᱮᱫᱟ? ᱨᱚᱲ ᱫᱚ ᱫᱷᱟᱹᱨᱛᱤ ᱨᱮ ᱨᱚᱲ, ᱚᱱᱟ ᱫᱚ ᱨᱚᱲ ᱨᱮᱫᱚ ᱫᱷᱚᱨᱚᱢ ᱚᱞ ᱵᱟᱹᱱᱩᱜᱼᱟ ᱫᱟᱫᱟ᱾ ᱚᱱᱟ ᱯᱮ ᱜᱟᱹᱞᱛᱤᱭᱮᱜᱼᱟ, ᱞᱚᱡᱤᱠ ᱵᱟᱹᱱᱩᱜᱼᱟ ᱫᱟᱫᱟ᱾ ᱨᱚᱲ ᱨᱮᱫᱚ ᱠᱳᱭ ᱵᱷᱤ ᱫᱷᱚᱨᱚᱢ ᱵᱟᱹᱱᱩᱜ ᱟᱱᱟᱝ᱾ ᱟᱫᱚ ᱱᱚᱣᱟ ᱠᱚ ᱯᱟᱲᱦᱟᱣ ᱨᱚᱲ ᱛᱮᱫᱚ ᱫᱷᱚᱨᱚᱢ ᱧᱮᱞᱚᱜᱚᱜ ᱠᱟᱱᱟ ᱠᱤ? ᱤᱧ ᱨᱚᱲ ᱠᱮᱫᱟ ᱦᱤᱱᱫᱤ ᱛᱮ, ᱪᱮᱫ ᱫᱷᱚᱨᱚᱢ ᱨᱮᱱ ᱠᱟᱹᱱᱟᱹᱧ? ᱟᱢ ᱤᱧᱮᱢ ᱢᱮᱛᱟᱫᱤᱧᱟ᱾ ᱦᱮᱸ, ᱫᱷᱚᱨᱚᱢ ᱯᱨᱚᱪᱟᱨ ᱫᱚ ᱚᱠᱟᱴᱟᱜ ᱠᱟᱱᱟ? ᱫᱷᱚᱨᱚᱢ ᱫᱚ ᱚᱱᱟ ᱠᱚ ᱞᱟᱹᱭᱟ ᱫᱟᱫᱟ, ᱤᱧ ᱡᱩᱫᱤ ᱤᱥᱟᱹᱭ ᱠᱟᱹᱱᱟᱹᱧ, ᱦᱮᱸ ᱥᱮ, ᱤᱥᱟᱹᱭ ᱯᱨᱚᱪᱟᱨ ᱤᱧ ᱩᱰᱩᱠ ᱠᱟᱱ, ᱛᱟᱦᱞᱮ ᱤᱧ ᱫᱷᱚᱨᱚᱢ ᱨᱮᱱᱟᱜ ᱢᱤᱫᱴᱮᱡ ᱫᱷᱚᱨᱚᱢ ᱨᱮᱱᱟᱜ ᱤᱧ ᱯᱨᱚᱪᱟᱨ ᱮᱫᱟ᱾ ᱤᱧ ᱢᱮᱱᱫᱟ ᱥᱟᱢᱤ ᱡᱟᱦᱟᱸ ᱠᱟᱱᱟ, ᱚᱱᱟ ᱦᱚᱸ ᱯᱷᱟᱫᱟᱨ ᱞᱮᱠᱟᱜᱮ ᱥᱟᱢᱤ᱾ ᱛᱚ ᱱᱚᱣᱟ ᱦᱚᱸ ᱫᱷᱚᱨᱚᱢ ᱯᱨᱚᱪᱟᱨᱚᱠ ᱞᱮᱠᱟᱜᱮ᱾ ᱮᱵᱟᱨ ᱟᱢ ᱞᱟᱹᱭ ᱢᱮ, ᱥᱟᱢᱤ ᱥᱟᱱᱛᱟᱲ ᱠᱷᱚᱱᱮᱢ ᱥᱟᱢᱤᱭᱮᱱᱟ ᱪᱤᱠᱟᱹ? ᱟᱫᱚ ᱛᱤᱦᱤᱧ ᱟᱵᱚ ᱢᱟ ᱪᱮ ᱠᱟᱬᱵᱟ ᱯᱟᱲᱤᱨ ᱯᱟᱭᱲᱟ ᱠᱤᱛᱟᱹ ᱠᱟᱹᱱᱰᱩᱢ ᱠᱷᱚᱱ ᱪᱤᱠᱟᱹᱛᱮ ᱛᱤᱦᱤᱧ ᱪᱟᱝᱲᱮᱭᱮᱱᱟᱢ? ᱪᱤᱠᱟᱹᱛᱮᱢ ᱪᱟᱝᱲᱮᱭᱮᱱᱟ ᱛᱤᱦᱤᱧ ᱫᱚ? ᱤᱧ ᱡᱟᱦᱟᱸᱧ ᱥᱟᱣᱟᱞ ᱠᱟᱜ ᱢᱮ, ᱚᱱᱟ ᱡᱚᱵᱟᱵ ᱮᱢ ᱢᱮᱥᱮ ᱫᱟᱫᱟ᱾ ᱚᱠᱟ ᱠᱷᱚᱱ ᱮᱢ ᱯᱟᱲᱦᱟᱣᱱᱟ ᱛᱤᱦᱤᱧ ᱫᱚ ᱫᱤᱠᱩᱣᱟᱜ ᱥᱠᱩᱞ ᱨᱮ? ᱚᱠᱟ ᱠᱷᱚᱱ ᱤᱝᱞᱤᱥ ᱮᱢ ᱪᱮᱫ ᱠᱮᱫᱟ ᱟᱝᱨᱮᱡᱟᱜ ᱫᱚ? ᱯᱟᱲᱦᱟᱣ ᱫᱚ ᱫᱷᱚᱨᱚᱢ ᱨᱮᱭᱟᱜ ᱤᱭᱟᱹ᱾ ᱯᱟᱲᱦᱟᱣ ᱨᱮᱱᱟᱜ ᱫᱷᱚᱨᱚᱢ ᱨᱮᱱᱟᱜ ᱫᱚ ᱵᱟᱝ ᱠᱟᱱᱟ, ᱚᱠᱚᱭ ᱦᱚᱸ ᱵᱟᱭ ᱞᱟᱹᱭ ᱫᱟᱲᱮᱭᱟᱜᱼᱟ ᱚᱞ ᱪᱤᱠᱤ ᱫᱚ ᱟᱞᱮ ᱥᱩᱢᱩᱝᱟᱜ ᱠᱟᱱ ᱜᱮᱭᱟ, ᱮᱴᱟᱜ ᱦᱚᱲ ᱫᱚ ᱯᱟᱲᱦᱟᱣ ᱨᱮᱱᱟᱜ ᱠᱳᱭ ᱫᱟᱣ ᱵᱟᱹᱱᱩᱜ ᱛᱟᱠᱚᱣᱟ᱾ ᱟᱨ ᱵᱟᱝᱞᱟ ᱫᱚ ᱦᱤᱱᱫᱩ ᱠᱚᱣᱟᱜ ᱠᱟᱱᱟ, ᱵᱟᱝᱞᱟ ᱫᱚ ᱦᱤᱱᱫᱩ ᱠᱚᱣᱟᱜ ᱠᱟᱱᱟ, ᱮᱴᱟᱜ ᱦᱚᱲ ᱵᱟᱠᱚ ᱯᱟᱲᱦᱟᱣ ᱫᱟᱲᱮᱭᱟᱜᱼᱟ᱾ ᱦᱤᱱᱫᱤ ᱫᱚ ᱠᱷᱟᱹᱞᱤ ᱦᱤᱱᱫᱤ, ᱥᱤᱠᱷᱱᱟᱹᱛ ᱫᱚ ᱥᱤᱠᱷᱱᱟᱹᱛ ᱠᱟᱱᱟ ᱫᱟᱫᱟ᱾ ᱫᱷᱚᱨᱚᱢ ᱵᱷᱮᱜᱟᱨ ᱠᱟᱱᱟ᱾ ᱫᱷᱚᱨᱚᱢ ᱡᱤᱱᱤᱥ ᱵᱷᱮᱜᱟᱨ ᱠᱟᱱᱟ᱾ ᱚᱱᱟ ᱰᱮᱯᱷᱤᱱᱮᱥᱚᱱ ᱢᱟᱲᱟᱝ ᱵᱩᱡᱷᱟᱹᱣ ᱢᱮ᱾ ᱤᱧᱟᱹᱜ ᱥᱤᱫᱷᱟᱹ ᱥᱤᱫᱷᱟᱹ ᱠᱩᱠᱞᱤ ᱫᱟᱫᱟ ᱟᱢ ᱴᱷᱮᱱ, ᱡᱮ ᱥᱟᱢᱤ ᱛᱤᱦᱤᱧ ᱢᱟᱱᱩ ᱢᱩᱨᱢᱩ ᱛᱤᱦᱤᱧ ᱪᱤᱠᱟᱹ ᱥᱟᱱᱛᱟᱲ ᱠᱷᱚᱱᱮ ᱥᱟᱢᱤᱭᱮᱱᱟ? ᱟᱫᱚ ᱛᱤᱦᱤᱧ ᱟᱵᱚ ᱢᱟᱱᱩ ᱵᱟᱵᱟᱭᱮᱱᱟᱭ, ᱛᱤᱦᱤᱧ ᱥᱟᱢᱤ ᱢᱟᱱᱩ ᱵᱟᱵᱟᱭᱮᱱᱟᱭ ᱪᱤᱠᱟᱹ? ᱪᱤᱠᱟᱹᱛᱮ ᱛᱤᱦᱤᱧ ᱫᱚᱵᱚᱱ ᱴᱤᱪᱟᱨ ᱱᱟ, ᱪᱤᱠᱟᱹ ᱛᱮᱵᱚᱱ ᱢᱟᱥᱴᱟᱨ ᱱᱟ, ᱪᱤᱠᱟᱹ ᱛᱮᱵᱚᱱ ᱯᱨᱚᱯᱷᱮᱥᱚᱨ ᱱᱟ? ᱚᱱᱟ ᱛᱮᱫᱚ ᱟᱢᱟᱜ ᱫᱷᱚᱨᱚᱢ ᱫᱚ ᱵᱟᱝ ᱜᱟᱞᱟᱜ ᱠᱟᱱ ᱛᱟᱢᱟ᱾ ᱯᱨᱚᱯᱷᱮᱥᱚᱨ ᱟᱠᱟᱱ ᱨᱮᱦᱚᱸᱭ ᱥᱮ ᱴᱤᱪᱟᱨ ᱟᱠᱟᱱ ᱨᱮᱦᱚᱸᱭ, ᱚᱸᱰᱮ ᱫᱚ ᱫᱷᱚᱨᱚᱢ ᱫᱚ ᱟᱢᱟᱜ ᱫᱚ ᱵᱟᱝ ᱪᱩᱣᱟᱹᱴ ᱟᱠᱟᱱᱟ, ᱫᱷᱚᱨᱚᱢ ᱪᱮᱛᱟᱱ ᱨᱮᱫᱚ ᱵᱟᱝ ᱦᱟᱢᱞᱟᱣ ᱟᱠᱟᱱᱟ᱾ ᱫᱷᱚᱨᱚᱢ ᱨᱮᱫᱚ ᱪᱮᱫ ᱦᱚᱸ ᱤᱯᱷᱮᱠᱴ ᱵᱟᱭ ᱦᱮᱡ ᱟᱠᱟᱱᱟ᱾ ᱢᱮᱱᱠᱷᱟᱱ ᱡᱟᱦᱟᱸ ᱛᱤᱱᱨᱮ ᱥᱟᱱᱛᱟᱲ ᱦᱚᱲ ᱜᱮ ᱡᱩᱫᱤ ᱢᱤᱫ ᱮᱴᱟᱜ ᱫᱷᱚᱨᱚᱢ ᱨᱮ ᱪᱟᱞᱟᱣ ᱠᱟᱛᱮ ᱥᱟᱢᱤᱡᱤ ᱟᱭ, ᱯᱩᱨᱳᱦᱤᱛᱚᱜ ᱟᱭ, ᱚᱸᱰᱮ ᱯᱷᱟᱫᱟᱨᱚᱜ ᱟᱭ, ᱦᱮᱸ ᱥᱮ? ᱢᱩᱱᱩᱵᱤᱜᱼᱟᱭ, ᱜᱟᱰᱟᱨᱚᱜᱼᱟᱭ, ᱱᱩᱜᱼᱩ ᱱᱩᱠᱩ ᱦᱚᱲ ᱠᱟᱱᱟ ᱠᱚ ᱫᱟᱫᱟ ᱟᱵᱚ᱾ ᱟᱫᱚ ᱟᱵᱚ ᱦᱚᱲ ᱥᱚᱢᱟᱡᱽ ᱨᱮ ᱛᱮᱦᱮᱧ ᱟᱵᱚᱣᱟᱜ ᱱᱤᱛᱤ ᱱᱤᱭᱚᱢ ᱟᱹᱨᱤᱪᱟᱹᱞᱤ ᱞᱟᱹᱞᱟᱹᱭ ᱦᱚᱲ ᱚᱠᱚᱭ ᱢᱮᱱᱟᱢᱟ? ᱤᱧᱟᱹᱜ ᱥᱟᱵᱟᱞ ᱚᱱᱟ ᱵᱟᱝ ᱜᱮ ᱛᱟᱦᱮᱸ ᱞᱮᱱᱟ᱾ ᱟᱢ ᱠᱟᱱᱟ ᱥᱟᱢᱤ ᱢᱟᱱᱩ ᱢᱩᱨᱢᱩ ᱵᱟᱵᱟ ᱠᱷᱚᱱᱟᱜ, ᱥᱟᱱᱛᱟᱲ ᱠᱷᱚᱱᱟᱜ ᱪᱤᱠᱟᱹ ᱥᱟᱢᱤ ᱢᱟᱱᱩ ᱢᱩᱨᱢᱩᱭ ᱵᱮᱱᱟᱣ ᱮᱱᱟ? ᱤᱧ ᱱᱚᱣᱟ ᱠᱟᱱ ᱛᱤᱧᱟᱹ ᱥᱟᱣᱟᱞ᱾ ᱛᱚ ᱤᱧᱟᱹᱜ ᱦᱚᱸ ᱥᱟᱣᱟᱞ ᱠᱟᱱᱟ, ᱛᱮᱦᱮᱧ ᱫᱚ ᱤᱧᱟᱹᱜ ᱡᱚᱵᱟᱵ ᱢᱟᱲᱟᱝ ᱮᱢᱚᱜ ᱢᱮᱥᱮ ᱫᱟᱫᱟ᱾ ᱪᱤᱠᱟᱹᱛᱮᱢ ᱵᱮᱱᱟᱣ ᱮᱱᱟ ᱢᱟᱥᱴᱟᱨ ᱫᱚ? ᱪᱤᱠᱟᱹᱛᱮ ᱯᱨᱚᱯᱷᱮᱥᱚᱨ ᱫᱚ? ᱪᱮᱫᱟᱜ ᱵᱟᱭ ᱯᱨᱚᱯᱷᱮᱥᱚᱨ ᱦᱩᱭᱩᱜ ᱵᱟᱵᱟ? ᱚᱱᱟ ᱨᱮᱫᱚ ᱟᱢᱟᱜ ᱫᱚ ᱪᱮᱫ ᱯᱨᱚᱵᱞᱮᱢ ᱦᱩᱭᱩᱜ ᱠᱟᱱᱟ? ᱟᱢ ᱦᱚᱸ ᱟᱢ ᱞᱮᱠᱟ ᱩᱱᱤᱢ ᱢᱚᱱᱮᱭᱮᱫᱟ ᱪᱮᱫ ᱵᱚᱞᱮ ᱤᱧ ᱞᱮᱠᱟ ᱜᱮ ᱟᱢ ᱦᱚᱸ ᱤᱭᱟᱹᱭ ᱢᱮ, ᱦᱚᱲ ᱤᱭᱟᱹ ᱠᱚ ᱥᱳᱥᱚᱱ ᱠᱚᱢ᱾ ᱤᱧ ᱫᱚ ᱥᱳᱥᱚᱱ ᱫᱚ ᱵᱟᱝ, ᱪᱮᱫ ᱤᱧ ᱢᱮᱛᱟᱭ ᱠᱟᱱᱟ ᱛᱮᱦᱮᱧ ᱢᱟᱱᱣᱟ? ᱩᱱᱤ ᱢᱮᱛᱟᱭ ᱠᱟᱱᱟ ᱡᱮ ᱟᱢᱟᱜ ᱥᱟᱶᱛᱟ ᱵᱚᱰᱮ ᱢᱮ᱾ ᱟᱢ ᱥᱟᱱᱛᱟᱲ ᱠᱷᱚᱱᱟᱜ ᱦᱮᱡ ᱠᱟᱛᱮ ᱦᱟᱱᱟ ᱮᱴᱟᱜ ᱮᱴᱟᱜ ᱫᱷᱚᱨᱚᱢ ᱨᱤᱱᱤᱡ ᱤᱭᱟᱹ ᱯᱩᱨᱳᱦᱤᱛ ᱵᱮᱱᱟᱜ ᱢᱮ, ᱥᱚᱢᱤ ᱵᱮᱱᱟᱜ ᱢᱮ᱾ ᱟᱫᱚ ᱤᱧ ᱫᱚ ᱮᱴᱟᱜ ᱫᱷᱚᱨᱚᱢ ᱨᱮᱫᱚ ᱵᱟᱝ, ᱤᱧ ᱫᱚ ᱢᱟᱱᱣᱟᱣᱟᱜ ᱠᱚᱨᱛᱚᱵᱽ, ᱟᱢᱟᱜ ᱪᱮᱫ ᱠᱚᱨᱛᱚᱵᱽ ᱠᱟᱱᱟ ᱚᱱᱟᱧ ᱞᱟᱹᱭᱫᱟ᱾ ᱫᱷᱚᱨᱚᱢ ᱯᱚᱨᱤᱵᱚᱨᱛᱚᱱ ᱞᱟᱹᱜᱤᱫ ᱴᱷᱤᱠᱟᱹᱫᱟᱨ ᱫᱚ ᱚᱠᱚᱭ ᱠᱚ ᱢᱮᱱᱟᱜ ᱠᱚᱣᱟ ᱩᱱᱠᱩ ᱠᱚᱴᱷᱮᱡ ᱨᱚᱲ ᱫᱟᱲᱮ ᱠᱟᱢ᱾ ᱤᱧ ᱫᱚ ᱛᱮᱦᱮᱧ ᱫᱚ ᱫᱷᱚᱨᱚᱢ ᱯᱚᱨᱤᱵᱚᱨᱛᱚᱱ ᱨᱮᱱᱟᱜ ᱴᱷᱤᱠᱟᱹᱫᱟᱨ ᱫᱚ ᱵᱟᱝ ᱠᱟᱹᱱᱟᱹᱧ᱾ ᱤᱧ ᱫᱚ ᱟᱢᱟᱜ ᱜᱮᱭᱟᱱ ᱮᱱᱠᱷᱟᱱ ᱡᱩᱫᱤ ᱪᱮᱫ ᱞᱮᱠᱟ ᱥᱠᱩᱞ ᱨᱮ ᱣᱟᱱ ᱢᱤᱱᱤᱴ, ᱟᱢ ᱫᱚ ᱴᱷᱤᱠᱟᱹᱫᱟᱨ ᱵᱟᱝ ᱠᱟᱱᱟᱢ, ᱛᱟᱦᱞᱮ ᱛᱤᱦᱤᱧ ᱢᱟᱱᱩ ᱢᱩᱨᱢᱩ ᱠᱷᱚᱱᱟᱜ ᱪᱤᱠᱟᱹᱛᱮ ᱥᱟᱢᱤ ᱢᱟᱱᱩ ᱢᱩᱨᱢᱩ ᱵᱟᱵᱟᱭᱮᱱᱟᱭ? ᱟᱫᱚ ᱥᱣᱟᱢᱤ ᱞᱟᱜᱟᱣᱮᱱ ᱛᱮ, ᱡᱟᱦᱟᱸᱭ ᱢᱟᱥᱴᱚᱨᱮ ᱵᱟᱱᱟᱣᱮᱱ ᱛᱮ ᱩᱱᱤᱭᱟᱜ ᱡᱟᱹᱛᱤ, ᱫᱷᱚᱨᱚᱢ, ᱟᱹᱨᱤ ᱵᱟᱹᱜᱤ ᱠᱮᱫᱟ᱾ ᱫᱷᱚᱨᱚᱢ ᱦᱚᱸ ᱵᱟᱝ ᱞᱤᱪᱟᱹᱲᱚᱜ ᱠᱟᱱᱟ ᱫᱟᱫᱟ, ᱪᱮᱫ ᱮᱢ ᱞᱟᱹᱭᱮᱜᱼᱟ? ᱡᱟᱦᱟᱸ ᱨᱮ ᱟᱢᱟᱜ ᱧᱩᱛᱩᱢ ᱢᱟᱲᱟᱝ ᱨᱮ ᱯᱨᱚᱯᱷᱮᱥᱚᱨ ᱞᱟᱜᱟᱣ ᱠᱚᱜᱼᱟ, ᱛᱚ ᱟᱢᱟᱜ ᱫᱷᱚᱨᱚᱢ ᱫᱚ ᱵᱟᱝ ᱞᱤᱪᱟᱹᱲᱚᱜᱼᱟ᱾ ᱦᱳᱭ, ᱵᱟᱥ ᱞᱤᱪᱟᱹᱲᱚᱜ ᱚᱱᱠᱟ ᱜᱮ᱾ ᱛᱤᱱᱨᱮ ᱟᱢᱟᱜ ᱧᱩᱛᱩᱢ ᱢᱟᱲᱟᱝ ᱨᱮ ᱥᱣᱟᱢᱤ ᱞᱟᱜᱟᱜᱼᱟ, ᱯᱷᱟᱫᱟᱨ ᱞᱟᱜᱟᱜᱼᱟ, ᱯᱩᱨᱳᱦᱤᱛ ᱞᱟᱜᱟᱜᱼᱟ, ᱦᱮᱸ ᱥᱮ? ᱢᱩᱞᱩᱵᱤ ᱞᱟᱜᱟᱜᱼᱟ᱾ ᱢᱩᱨᱚᱵᱵᱤ ᱞᱟᱜᱟᱜᱼᱟ, ᱢᱩᱨᱚᱵᱵᱤ ᱞᱟᱜᱟᱜᱼᱟ, ᱢᱩᱨᱩᱵᱵᱤ᱾ ᱦᱮᱸ᱾ ᱛᱚ ᱩᱱᱨᱮ ᱦᱩᱭᱩᱜ ᱠᱟᱱᱟ ᱯᱨᱚᱵᱞᱮᱢ ᱫᱚ᱾ ᱚ, ᱥᱣᱟᱢᱤ ᱞᱟᱜᱟᱣᱮᱱ ᱠᱷᱟᱡ ᱫᱚ ᱵᱟᱹᱲᱤᱡ? ᱭᱮᱥ᱾ ᱭᱮᱥ᱾ ᱟᱫᱚ ᱟᱢ ᱛᱤᱦᱤᱧ ᱱᱚᱣᱟ ᱨᱮᱱᱟᱜ ᱢᱚᱛᱞᱚᱵ ᱠᱟᱱᱟ, ᱟᱢ ᱛᱤᱦᱤᱧ ᱜᱮᱭᱟᱱ ᱮᱢᱟᱣᱟᱢ ᱞᱟᱹᱜᱤᱫ᱾ मानव का क्या कर्तव्य है, दानव का क्या कर्तव्य है? ᱤᱧ ᱫᱚ ᱚᱱᱟ ᱟᱸᱫᱷᱟ ᱯᱟᱹᱛᱭᱟᱹᱣ ᱠᱟᱛᱷᱟ ᱫᱚ, ᱟᱸᱫᱷᱟ ᱯᱟᱹᱛᱭᱟᱹᱣ ᱠᱟᱛᱷᱟ ᱫᱚ ᱫᱟ, ᱤᱧ ᱫᱚ ᱟᱞᱚᱢ ᱞᱟᱹᱭᱟᱹᱧᱟ, ᱴᱷᱤᱠ ᱟᱪᱷᱮ? ᱚᱱᱟ ᱠᱚᱫᱚ ᱟᱢ ᱡᱟᱦᱟᱸᱭ ᱟᱢᱨᱮᱱ ᱠᱟᱱᱟ ᱠᱚ ᱥᱮ ᱩᱱᱠᱩ ᱪᱮᱞᱮ ᱠᱚ ᱢᱮᱱᱟ, ᱪᱮᱞᱮ ᱠᱚ ᱢᱮᱛᱟᱜᱼᱟ, ᱟᱱᱵᱷᱚᱠᱛ ᱵᱟᱞᱟ, ᱦᱳᱭ ᱥᱮ? ᱩᱱᱠᱩ ᱟᱱᱵᱷᱚᱠᱛ ᱞᱟᱹᱭ ᱠᱚᱢ, ᱫᱟᱱᱟᱵ ᱠᱤᱭᱟ ᱦᱟᱭ, ᱫᱟᱱᱟᱵ ᱢᱮᱱᱟᱜ ᱠᱚᱣᱟ ᱫᱷᱟᱹᱨᱛᱤ ᱨᱮ ᱥᱮ? दानव, मानव ही दानव है। ᱵᱟᱴ कैसे? ᱫᱟᱱᱟᱵ ᱜᱮ ᱢᱟᱱᱚᱵ ᱠᱟᱱᱟ, ᱜᱟᱡᱟᱵ ᱮᱢ ᱠᱟᱛᱷᱟᱭ, ᱫᱟᱱᱟᱵ ᱜᱮ ᱢᱟᱱᱚᱵ ᱠᱟᱱᱟ, ᱢᱤᱫᱴᱮᱱ ᱢᱟᱹᱱᱢᱤ ᱫᱟᱱᱟᱵ ᱮᱢ ᱵᱮᱱᱟᱣᱮ ᱠᱟᱱᱟ ᱟᱢᱟᱜ ᱚᱱᱟ ᱫᱷᱚᱨᱚᱢ ᱨᱮᱱᱟᱜ ᱯᱩᱛᱷᱤ ᱛᱮ᱾ ᱛᱟᱦᱞᱮ ᱟᱢ ᱦᱚᱸ ᱫᱟᱱᱟᱵ ᱠᱟᱱ ᱛᱟᱦᱞᱮ ᱟᱢ ᱦᱚᱸ ᱫᱟᱱᱟᱵ ᱠᱟᱱ ᱜᱮᱭᱟᱢ᱾ आपका व्यवहार ही दानव है जी। ᱛᱟᱦᱞᱮ ᱟᱢ ᱦᱚᱲᱮᱢ ᱡᱚᱢᱮᱫ ᱠᱚᱣᱟ ᱥᱮ ᱫᱟᱠᱟᱢ ᱡᱚᱢᱮᱫ ᱥᱮ ᱦᱚᱲᱮᱢ ᱡᱚᱢᱮᱫ ᱠᱚᱣᱟ? ᱜᱟᱡᱟᱵ ᱰᱤᱯᱷᱟᱨᱮᱱᱥ᱾ ᱫᱟᱠᱟ ᱵᱟᱢ ᱡᱚᱢᱮᱫ ᱠᱟᱱᱟ᱾ ᱛᱮᱦᱮᱧ ᱟᱢ ᱪᱟᱸᱫᱚ ᱟᱢ ᱢᱟᱱᱩ ᱢᱩᱨᱢᱩ ᱵᱟᱵᱟ, ᱦᱮᱸ᱾ ᱤᱧ ᱟᱢ ᱵᱤᱦᱟᱨᱮᱢ ᱛᱟᱦᱮᱱ ᱛᱟᱞᱟᱝᱟ ᱥᱮ? ᱤᱧ ᱟᱹᱰᱤ ᱞᱚᱜᱚᱱᱤᱧ ᱦᱤᱡᱩᱜ ᱠᱟᱱ ᱛᱟᱞᱟᱝᱟ ᱟᱢ ᱴᱷᱮᱱ᱾ ᱴᱷᱤᱠ, ᱴᱷᱤᱠ ᱜᱮᱭᱟ, ᱦᱤᱡᱩᱜ ᱢᱮᱱᱠᱷᱟᱱ ᱢᱮ᱾ ᱠᱮᱢᱮᱨᱟ ᱟᱛᱮᱧ ᱦᱤᱡᱩᱜ ᱛᱟᱞᱟᱝᱟ ᱟᱨ ᱨᱤᱯᱳর্ᱴᱟᱨ ᱞᱮᱠᱟᱛᱤᱧ ᱦᱤᱡᱩᱜ ᱛᱟᱞᱟᱝᱟ᱾ ᱦᱮᱸ, ᱴᱷᱤᱠ ᱜᱮᱭᱟ, ᱟᱫᱚ ᱟᱢ ᱥᱟᱣᱟᱞ ᱨᱮᱱᱟᱜ ᱡᱟᱵᱟᱵ ᱮᱢᱚᱜ ᱛᱟᱞᱟᱝ ᱢᱮ, ᱚᱸᱰᱮ ᱞᱟᱜᱟᱣ ᱟᱢᱟ ᱫᱟᱫᱟ᱾ ᱥᱟᱱᱛᱟᱲ ᱟᱢ ᱧᱮᱞ ᱢᱮ, ᱱᱚᱜᱼᱚᱭ ᱟᱢ ᱫᱚ ᱪᱷᱳᱴᱳ ᱢᱳᱴᱳ ᱦᱚᱲ ᱵᱟᱝ ᱠᱟᱱᱟᱢ᱾ ᱟᱢ ᱢᱤᱫᱴᱮᱡ, ᱤᱧ ᱢᱮᱱᱫᱟ, ᱟᱢ ᱚᱱᱠᱟᱱᱤᱡ ᱦᱚᱲ ᱠᱟᱱ ᱛᱟᱞᱟᱝᱟ᱾ ᱱᱚᱜᱼᱚᱭ ᱨᱟᱸᱜᱟᱣ ᱠᱟᱛᱮ ᱫᱚ ᱠᱟᱹᱢᱤ ᱵᱟᱭ ᱮᱢ᱾ ᱤᱧ ᱮᱠᱵᱟᱨ ᱵᱟᱭ, ᱤᱧ ᱟᱢ ᱥᱟᱶᱛᱮ ᱠᱳᱭ ᱫᱩᱥᱢᱟᱱᱤ ᱵᱟᱹᱱᱩᱜ ᱛᱤᱧᱟᱹ᱾ ᱠᱳᱭ ᱫᱩᱥᱢᱟᱱᱤ ᱵᱟᱹᱱᱩᱜᱼᱟ᱾ ᱤᱧᱟᱹᱜ ᱢᱚᱱᱮ ᱧᱮᱞ ᱢᱮ, ᱤᱧ ᱫᱚ ᱥᱟᱪᱪᱟᱭᱤᱧ ᱫᱚᱦᱚᱭᱮᱫᱟ, ᱤᱧ ᱫᱚ ᱴᱷᱤᱠᱟᱹᱫᱟᱨᱤ ᱵᱟᱹᱱᱩᱜᱼᱟ᱾ ᱪᱮᱫ ᱞᱮᱠᱟ ᱥᱠᱩᱞ ᱨᱮ, ᱧᱮᱞ ᱢᱮ, ᱴᱷᱤᱠ ᱦᱮ, ᱤᱧ ᱨᱚᱲ ᱦᱚᱪᱚᱧ ᱢᱮ᱾ ᱦᱮᱸ, ᱞᱟᱹᱭ ᱢᱮ᱾ ᱪᱮᱫ ᱞᱮᱠᱟ ᱥᱠᱩᱞ ᱨᱮ ᱛᱮᱦᱮᱧ ᱵᱚᱱ ᱯᱟᱲᱦᱟᱣᱱᱟ, ᱛᱮᱦᱮᱧ ᱫᱤᱠᱩ ᱛᱮᱜᱮ ᱠᱚ ᱯᱟᱲᱦᱟᱣ ᱠᱟᱱᱟ᱾ ᱚᱱᱟᱨᱮ ᱫᱤᱠᱩ ᱦᱚᱲ ᱢᱟᱥᱴᱟᱨ ᱦᱚᱸ ᱫᱤᱠᱩ ᱛᱮᱜᱮ ᱵᱚᱱ ᱞᱮᱠᱪᱟᱨ ᱫᱟ᱾ ᱤᱝᱨᱮᱡᱤ ᱢᱟᱥᱴᱟᱨ᱾ ᱟᱨ ᱦᱟᱯᱮ, ᱦᱟᱯᱮ, ᱨᱚᱲ ᱦᱚᱪᱚᱧ ᱢᱮ᱾ ᱫᱤᱠᱩ ᱛᱮᱜᱮ ᱵᱚᱱ ᱯᱟᱲᱦᱟᱣ ᱫᱟ ᱥᱮ ᱫᱤᱠᱩ ᱛᱮᱜᱮ ᱵᱚᱱ ᱯᱟᱲᱦᱟᱜ ᱠᱟᱱᱟ, ᱞᱮᱠᱤᱱ ᱚᱸᱰᱮ ᱫᱚ ᱵᱟᱵᱚᱱ ᱢᱮᱱᱫᱟ ᱱᱚᱣᱟ ᱫᱤᱠᱩᱣᱟᱜ ᱠᱟᱱᱟ᱾ ᱦᱮᱸ, ᱦᱤᱱᱫᱤ ᱛᱮ ᱯᱟᱲᱦᱟᱭ ᱦᱩᱭᱩᱜ ᱠᱟᱱ ᱨᱮᱦᱚᱸ ᱵᱟᱵᱚᱱ ᱢᱮᱱᱫᱟ ᱱᱚᱣᱟ ᱫᱚ ᱫᱤᱠᱩᱣᱟᱜ ᱠᱟᱱᱟ᱾ ᱡᱩᱫᱤ ᱱᱚᱣᱟ ᱢᱮᱱ ᱞᱮᱠᱷᱟᱡ ᱵᱚᱱ ᱛᱮᱦᱮᱧ ᱱᱚᱣᱟ ᱫᱤᱠᱩᱣᱟᱜ ᱥᱠᱩᱞ ᱠᱟᱱᱟ ᱥᱮ ᱫᱤᱠᱩᱣᱟᱜ ᱯᱟᱲᱦᱟᱣ ᱠᱟᱱᱟ ᱥᱮ ᱫᱤᱠᱩᱣᱟᱜ ᱞᱤᱯᱤ ᱠᱟᱱᱟ ᱥᱮ ᱫᱤᱠᱩᱣᱟᱜ ᱠᱞᱟᱥ ᱠᱟᱱᱟ, ᱱᱚᱰᱮ ᱵᱟᱵᱚᱱ ᱯᱟᱲᱦᱟᱜᱼᱟ, ᱛᱚ ᱛᱮᱦᱮᱧ ᱦᱚᱲ ᱦᱚᱯᱚᱱ ᱞᱮᱞᱦᱟ ᱴᱚᱭᱟ ᱵᱚᱠᱟ ᱵᱚᱱ ᱛᱟᱦᱮᱸ ᱠᱚᱜᱼᱟ᱾ ᱮᱠᱵᱟᱨ ᱴᱷᱤᱠ ᱦᱮ? ᱴᱷᱤᱠ ᱦᱮ? ᱚᱱᱟᱨᱮ ᱛᱮᱦᱮᱧ ᱵᱚᱱ ᱯᱟᱲᱦᱟᱣᱮᱱ ᱛᱚ ᱛᱮᱦᱮᱧ ᱱᱤᱱᱟᱹᱜ ᱵᱚᱱ ᱛᱟᱲᱟᱢ ᱞᱟᱦᱟ ᱟᱠᱟᱜᱼᱟ᱾ ᱱᱤᱱᱟᱹᱜ ᱵᱚᱱ ᱨᱚᱲ ᱫᱟᱲᱮᱭᱟᱜ ᱠᱟᱱᱟ᱾ ᱟᱫᱚ ᱵᱟᱥ ᱦᱩᱭᱱᱟ᱾ ᱱᱤᱱᱟᱹᱜ ᱵᱚᱱ ᱛᱟᱲᱟᱢ ᱞᱟᱦᱟ ᱟᱠᱟᱜᱼᱟ ᱥᱮ ᱵᱚᱱ ᱯᱟᱲᱦᱟᱣ ᱟᱠᱟᱱ ᱛᱮ ᱱᱤᱛ ᱵᱚᱱ ᱧᱮᱞ ᱴᱷᱤᱠ ᱫᱟ ᱥᱮ ᱵᱚᱱ ᱛᱚᱨᱠᱚ ᱫᱟᱲᱮᱭᱟᱜ ᱠᱟᱱᱟ ᱥᱮ ᱵᱚᱱ ᱠᱟᱛᱷᱟ ᱫᱟᱲᱮᱭᱟᱜ ᱠᱟᱱᱟ᱾ ᱦᱳᱭ᱾ ᱟᱫᱚ ᱴᱷᱤᱠ ᱚᱱᱠᱟ ᱜᱮ ᱛᱮᱦᱮᱧ ᱱᱚᱣᱟ ᱫᱷᱚᱨᱚᱢ ᱥᱠᱩᱞ ᱠᱟᱱᱟ᱾ ᱦᱮᱸ, ᱱᱚᱣᱟ ᱦᱚᱸ ᱫᱷᱚᱨᱚᱢ ᱥᱠᱩᱞ ᱠᱟᱱᱟ᱾ ᱱᱩᱠᱩ ᱥᱚᱱᱛ ᱢᱟᱦᱟᱯᱩᱨᱩᱥ ᱫᱚ, ᱡᱮᱭᱥᱮ ᱵᱷᱟᱜᱽᱣᱟᱱ ᱵᱩᱫᱽᱫᱷ, ᱵᱷᱟᱜᱽᱣᱟᱱ ᱢᱟᱦᱟᱵᱤᱨ, ᱥᱮ ᱥᱚᱯᱚᱪ ᱨᱚᱵᱤᱫᱟᱥ, ᱥᱮ ᱥᱚᱱᱛ ᱨᱚᱵᱤᱫᱟᱥ, ᱥᱮ ᱥᱚᱯᱚᱪ ᱰᱚᱢ, ᱱᱩᱠᱩ ᱠᱚᱫᱚ ᱥᱚᱱᱛ ᱠᱚ ᱦᱩᱭᱱᱟ᱾ ᱱᱩᱠᱩ ᱫᱚ ᱩᱪ ᱱᱤᱪ ᱵᱷᱮᱫ ᱵᱷᱟᱣ ᱨᱮᱱᱟᱜ ᱠᱚ ᱛᱚᱲᱟᱣ ᱠᱟᱜᱼᱟ᱾ ᱚᱠᱟ ᱫᱚ ᱵᱨᱟᱦᱢᱚᱱ ᱮᱠ ᱥᱚᱢᱚᱭ ᱱᱚᱝᱠᱟ ᱛᱟᱦᱮᱸ ᱠᱟᱱ, ᱡᱮᱭᱥᱮ ᱡᱟᱦᱟᱸᱭ ᱚᱢ ᱮᱢ ᱨᱚᱲᱮᱫ ᱠᱟᱱ ᱛᱟᱦᱮᱸᱫ ᱠᱷᱟᱡ ᱩᱱᱤᱭᱟᱜ ᱟᱞᱟᱝ ᱜᱮᱫ ᱢᱮ, ᱥᱮ ᱡᱟᱦᱟᱸᱭ ᱫᱷᱚᱨᱚᱢ ᱠᱟᱛᱷᱟᱭ ᱟᱸᱡᱚᱢᱮᱫ ᱠᱟᱱ ᱠᱷᱟᱡ ᱩᱱᱤᱭᱟᱜ ᱞᱩᱛᱩᱨ ᱨᱮ ᱨᱟᱸᱜᱟ ᱦᱮᱰᱮᱡ ᱠᱟᱛᱮ ᱫᱩᱞ ᱢᱮ᱾ ᱱᱚᱝᱠᱟ ᱩᱪ ᱱᱤᱪ ᱨᱮᱱᱟᱜ ᱵᱷᱮᱫᱽ ᱵᱷᱟᱣ ᱛᱟᱦᱮᱸ ᱠᱟᱱ, ᱚᱱᱟ ᱵᱷᱮᱫᱽ ᱵᱷᱟᱣ ᱛᱚᱲᱟᱣ ᱞᱟᱹᱜᱤᱫ ᱵᱷᱟᱜᱽᱣᱟᱱ ᱢᱟᱦᱟᱵᱤᱨᱮ ᱦᱮᱡ ᱮᱱᱟ ᱟᱨ ᱩᱪ ᱱᱤᱪ ᱨᱮᱱᱟᱜ ᱵᱷᱮᱫᱽ ᱵᱷᱟᱣ ᱮ ᱛᱚᱲᱟᱣ ᱠᱮᱫᱟ ᱟᱨ ᱡᱚᱛᱚ ᱦᱚᱲ ᱥᱚᱢᱢᱟᱱ ᱚᱫᱷᱤᱠᱟᱨ ᱮ ᱮᱢᱟᱜ ᱠᱚᱣᱟ ᱟᱨ ᱡᱚᱛᱚ ᱦᱚᱲ ᱪᱟᱸᱫᱚ ᱵᱷᱚᱠᱛᱤ ᱨᱮᱱᱟᱜ ᱚᱫᱷᱤᱠᱟᱨ ᱮ ᱮᱢᱟᱜ ᱠᱚᱣᱟ᱾ ᱚᱱᱟᱨᱮ ᱛᱤᱦᱤᱧ ᱩᱱᱠᱩ ᱵᱟᱵᱽᱲᱮ ᱜᱮ, ᱩᱱᱠᱩ ᱜᱮ ᱟᱨᱦᱚᱸ ᱥᱚᱝᱠᱚᱨᱟᱪᱟᱨᱡᱚ ᱦᱮᱡ ᱮᱱᱟ, ᱩᱱᱤ ᱨᱮᱱ ᱪᱮᱞᱟ, ᱩᱱᱤ ᱜᱮᱠᱚ ᱞᱟᱜᱟ ᱠᱮᱫ ᱠᱚᱣᱟ᱾ ᱵᱩᱫᱽᱫᱷ ᱫᱷᱚᱨᱚᱢ ᱱᱚᱰᱮ ᱠᱷᱚᱱ ᱢᱟᱦᱟᱵᱤᱨ ᱦᱮᱡ ᱠᱟᱛᱮ ᱚᱫᱷᱤᱠᱟᱨ ᱮ ᱮᱢᱟᱜ ᱢᱮᱭᱟ ᱥᱮ ᱵᱟᱵᱟ ᱟᱢᱵᱮᱫᱠᱟᱨ ᱚᱫᱷᱤᱠᱟᱨ ᱨᱮᱱᱟᱜ ᱮ ᱚᱞ ᱞᱮᱜᱼᱟ? ᱟᱫᱚ ᱵᱷᱟᱜᱽᱣᱟᱱ ᱢᱟᱦᱟᱵᱤᱨ ᱫᱚ, ᱵᱷᱟᱜᱽᱣᱟᱱ ᱵᱩᱫᱽᱫᱷ ᱫᱚ ᱮᱱᱛᱮ ᱟᱢᱵᱮᱫᱠᱟᱨ ᱜᱮ ᱩᱱᱤᱭᱟᱜ ᱥᱚᱨᱚᱱ ᱨᱮᱭ ᱪᱟᱞᱟᱣ ᱞᱮᱱᱟ᱾ ᱟᱨ ᱚᱸᱰᱮ ᱜᱮ ᱜᱮᱭᱟᱱᱮ ᱦᱟᱢᱮᱴ ᱞᱮᱫᱟ᱾ ᱟᱨ ᱛᱚᱵᱮ ᱟᱹᱱᱤᱡ ᱛᱮ ᱩᱱᱤ ᱚᱞ ᱠᱮᱫ ᱛᱮ ᱛᱤᱦᱤᱧ ᱫᱚ ᱟᱵᱚ ᱵᱚᱱ ᱧᱟᱢ ᱮᱫᱟ᱾ ᱩᱱᱤ ᱛᱚ ᱵᱟᱭ ᱪᱟᱞᱟᱣ ᱠᱟᱱᱟ᱾ ᱵᱟᱵᱟ ᱟᱢᱵᱮᱫᱠᱟᱨᱟᱜ ᱛᱤᱱᱟᱹᱜ ᱜᱟᱱ ᱰᱤᱜᱽᱨᱤ ᱢᱮᱱᱟᱜᱼᱟ ᱮᱢ ᱵᱟᱲᱟᱭᱟ? ᱟᱠᱷᱤᱨ ᱫᱚ ᱩᱱᱤᱭᱟᱜ ᱥᱚᱱᱛᱟᱜ ᱥᱚᱨᱚᱱ ᱨᱮ ᱥᱮᱱ ᱠᱟᱱᱟ ᱥᱮ ᱵᱟᱝ? ᱩᱱᱤᱭᱟᱜ ᱥᱚᱨᱚᱱ ᱨᱮᱫᱚ ᱵᱟᱭ ᱪᱟᱞᱟᱣ ᱟᱠᱟᱱᱟ᱾ ᱩᱱᱤ ᱫᱚ ᱱᱚᱣᱟᱭ ᱞᱟᱹᱭ ᱠᱮᱜᱼᱟ, ᱮᱴᱟᱜ ᱮᱴᱟᱜ ᱫᱷᱚᱨᱚᱢ ᱨᱮ ᱡᱟᱦᱟᱸ ᱛᱤᱱᱟᱹᱜ ᱥᱳᱥᱚᱱ ᱢᱮᱱᱟᱜᱼᱟ, ᱚᱱᱟ ᱠᱷᱚᱱ ᱫᱚ ᱚᱸᱰᱮ ᱫᱚ ᱚᱱᱟ ᱫᱚ ᱵᱟᱹᱱᱩᱜᱼᱟ᱾ ᱵᱟᱥ ᱱᱤᱱᱟᱹᱜ ᱜᱮ ᱞᱟᱹᱭ ᱠᱟᱜᱼᱟ᱾ ᱵᱩᱫᱽᱫᱷᱚ ᱫᱷᱚᱨᱚᱢ ᱨᱮᱫᱚ ᱚᱱᱟ ᱠᱚᱫᱚ ᱵᱟᱹᱱᱩᱜᱼᱟ᱾ ᱵᱩᱫᱽᱫᱷᱚ ᱫᱷᱚᱨᱚᱢ ᱨᱮᱫᱚ ᱪᱮᱫ ᱦᱚᱸ ᱟᱞᱚᱠᱤᱠ ᱪᱤᱡᱽ ᱵᱟᱹᱱᱩᱜ ᱟᱱᱟ᱾ ᱚᱱᱟ ᱡᱤᱱᱤᱥᱮ ᱞᱟᱹᱭ ᱠᱮᱜᱼᱟ᱾ ᱢᱩᱨᱛᱤ ᱯᱩᱡᱟᱹ ᱵᱟᱹᱱᱩᱜ ᱟᱱᱟ, ᱚᱱᱟ ᱪᱤᱡᱮ ᱞᱟᱹᱭ ᱠᱮᱜᱼᱟ, ᱚᱱᱟᱭ ᱠᱩᱥᱤᱭᱟᱫᱟ᱾ ᱩᱱᱤ ᱫᱚ ᱜᱮᱭᱟᱱᱮ ᱦᱟᱛᱟᱣ ᱠᱮᱫᱟ᱾ ᱜᱮᱭᱟᱱ ᱫᱚ ᱚᱸᱰᱮ ᱫᱚ ᱵᱟᱭ ᱦᱟᱛᱟᱣ ᱠᱟᱜᱼᱟ᱾ ᱜᱮᱭᱟᱱ ᱫᱚ ᱥᱠᱩᱞ ᱨᱮ, ᱵᱤᱫᱽᱫᱟᱹᱜᱟᱲ ᱨᱮ, ᱤᱭᱩᱱᱤᱵᱷᱟᱨᱥᱤᱴᱤ ᱠᱚᱨᱮ ᱦᱟᱛᱟᱣ ᱠᱟᱜᱼᱟ᱾ ᱫᱟᱫᱟ, ᱛᱤᱱᱟᱹᱜ ᱜᱟᱱ ᱰᱤᱜᱽᱨᱤ ᱢᱮᱱᱟᱜ ᱛᱟᱭᱟ ᱵᱟᱲᱟᱭᱟ? ᱚᱱᱟ ᱰᱤᱜᱽᱨᱤ ᱦᱚᱸᱭ, ᱚᱱᱟ ᱠᱚᱦᱚᱸ ᱰᱤᱜᱽᱨᱤ ᱦᱚᱸᱭ ᱦᱟᱛᱟᱣ ᱠᱮᱫᱟ ᱟᱨ ᱥᱚᱱᱛᱟᱜ ᱥᱚᱨᱚᱱ ᱨᱮᱦᱚᱸᱭ ᱥᱮᱱ ᱠᱟᱱᱟ᱾ ᱟᱢ ᱧᱮᱞ ᱢᱮ ᱦᱟᱸᱜ, ᱤᱧ ᱫᱚ ᱮᱱᱛᱮ ᱟᱢ ᱴᱷᱮᱱ ᱯᱨᱚᱢᱟᱱ ᱵᱟᱹᱧ ᱞᱟᱹᱭ ᱫᱟᱲᱮ ᱠᱮᱭᱟ, ᱤᱧ ᱴᱷᱮᱱ ᱚᱞ ᱵᱟᱹᱱᱩᱜ ᱛᱮ᱾ ᱟᱫᱚ ᱚᱱᱟ ᱤᱭᱟᱹᱛᱮ ᱟᱢ ᱫᱚ, ᱟᱨ ᱛᱮᱦᱮᱧ ᱱᱚᱣᱟ ᱦᱚᱸᱧ ᱤᱧ ᱞᱟᱹᱭ ᱩᱯᱫᱮᱥᱮᱫ ᱠᱟᱱ, ᱛᱮᱦᱮᱧ ᱩᱯᱫᱮᱥᱮᱫ ᱠᱟᱱᱛᱮ ᱱᱚᱣᱟ ᱫᱚ ᱤᱧᱟᱹᱜ ᱩᱯᱫᱮᱥ ᱠᱟᱱᱟ᱾ ᱛᱮᱦᱮᱧ ᱫᱚ ᱱᱚᱣᱟ ᱫᱚᱧ ᱵᱟᱹᱧ ᱢᱮᱛᱟ ᱠᱚ ᱠᱟᱱᱟ ᱱᱩᱭᱟᱜ ᱫᱷᱚᱨᱚᱢ ᱵᱟᱹᱲᱤᱡ ᱜᱮᱭᱟ, ᱱᱩᱭᱟᱜ ᱫᱷᱚᱨᱚᱢ ᱵᱟᱹᱲᱤᱡ ᱜᱮᱭᱟ, ᱱᱩᱭᱟᱜ ᱫᱷᱚᱨᱚᱢ ᱵᱟᱹᱲᱤᱡ ᱜᱮᱭᱟ᱾ ᱤᱧᱟᱹᱜ ᱫᱚ ᱟᱵᱚ ᱪᱤᱠᱟ ᱛᱮᱵᱚᱱ ᱛᱟᱭᱚᱢ ᱟᱠᱟᱱᱟ, ᱤᱧᱟᱹᱜ ᱞᱚᱠష్ᱭ ᱫᱚ ᱪᱤᱠᱟ ᱛᱮᱵᱚᱱ ᱞᱟᱦᱟᱜᱼᱟ᱾ ᱫᱤᱠᱩ ᱦᱚᱯᱚᱱ ᱠᱚ ᱞᱟᱦᱟᱭᱮᱱᱟ᱾ ᱟᱫᱚ ᱟᱵᱚ ᱪᱮᱫ ᱱᱚᱣᱟ ᱥᱚᱛᱥᱚᱝᱜᱚ ᱠᱚᱨᱟᱣ ᱞᱮᱠᱷᱟᱱ ᱵᱚ ᱞᱟᱦᱟᱜᱼᱟ? ᱥᱚᱛᱥᱚᱝ ᱫᱚ ᱫᱷᱚᱨᱚᱢ ᱫᱚ ᱵᱟᱝ ᱠᱟᱱᱟ᱾ ᱥᱚᱛᱥᱚᱝ ᱫᱚ ᱫᱷᱚᱨᱚᱢ ᱥᱠᱩᱞ ᱠᱟᱱᱟ᱾ ᱪᱮᱫ ᱞᱮᱠᱟ ᱥᱠᱩᱞ ᱨᱮ ᱯᱟᱲᱦᱟᱣ ᱮᱱᱟ ᱵᱚᱱ ᱛᱚᱵᱚᱱ ᱞᱟᱦᱟᱭᱮᱱᱟ, ᱚᱱᱠᱟ ᱜᱮ ᱱᱚᱣᱟ ᱦᱚᱸ ᱜᱮᱭᱟᱱ ᱠᱟᱛᱷᱟ ᱞᱮ ᱞᱟᱹᱭᱮᱫᱟ᱾ ᱟᱫᱚ ᱜᱮᱭᱟᱱ ᱟᱢᱮᱢ ᱟᱯᱱᱟᱨᱮᱫ ᱠᱟᱱ ᱟᱢᱟᱜ ᱠᱷᱟᱡ ᱥᱠᱩᱞ ᱛᱟᱦᱮᱸ ᱛᱮ ᱟᱢᱟᱜ ᱫᱚᱢ ᱦᱤᱨᱠᱟᱹ ᱟᱫᱟ ᱫᱟᱫᱟ᱾ ᱟᱢᱟᱜ ᱦᱚᱸ ᱵᱟᱹᱧ ᱦᱤᱨᱠᱟᱹᱭᱟ᱾ ᱟᱢᱟᱜ ᱥᱠᱩᱞ ᱨᱮ ᱡᱩᱫᱤ ᱱᱤᱱᱟᱹᱜ ᱴᱟᱭᱤᱢ ᱮᱢ ᱞᱟᱜᱟᱣ ᱠᱮᱭᱟ, ᱚᱱᱟ ᱥᱚᱛᱥᱚᱝ ᱥᱠᱩᱞ ᱨᱮ ᱪᱟᱞᱟᱣ ᱨᱮᱱᱟᱜ ᱠᱳᱭ ᱞᱟᱹᱠᱛᱤ ᱵᱟᱝ ᱛᱟᱦᱮᱸ ᱞᱮᱱᱟ᱾ ᱟᱵᱚᱣᱟᱜ ᱨᱮ ᱛᱮᱦᱮᱧ ᱟᱛᱳ ᱴᱚᱞᱟ ᱨᱮ ᱧᱮᱞ ᱢᱮ, ᱢᱟᱹᱡᱷᱤ ᱛᱷᱟᱱ ᱮᱠᱫᱚᱢ ᱳᱭᱥᱮ, ᱮᱠᱫᱚᱢ ᱰᱷᱩᱯᱠᱩ ᱠᱟᱜᱼᱟᱭ, ᱠᱷᱩᱱᱴᱤ ᱵᱤᱫ ᱟᱠᱟᱜᱼᱟ, ᱟᱨ ᱚᱱᱟ ᱠᱷᱩᱱᱴᱤ, ᱟᱨ ᱚᱸᱰᱮ ᱫᱷᱤᱨᱤ ᱵᱤᱫ ᱟᱠᱟᱜᱼᱟ, ᱜᱮᱡ ᱜᱩᱨᱤᱡ ᱵᱟᱝ, ᱫᱟᱜ ᱵᱟᱝ, ᱯᱚᱛᱟᱣ ᱵᱟᱝ, ᱥᱟᱯᱷᱟ ᱵᱟᱝ, ᱟᱫᱚ ᱪᱮᱫ? ᱪᱤᱠᱟᱛᱮ ᱩᱱᱤ ᱞᱟᱦᱟᱭᱟ ᱥᱚᱢᱟᱡᱽ? ᱤᱧ ᱢᱮᱱᱫᱟ, ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ, ᱞᱟᱹᱭᱼᱞᱟᱠᱪᱟᱨ, ᱱᱮᱢᱟᱪᱟᱨ, ᱦᱮᱸᱥᱮ, ᱵᱚᱸᱜᱟ, ᱱᱚᱣᱟ ᱠᱚ ᱵᱟᱹᱜᱤ ᱠᱟᱛᱮᱱ ᱢᱟᱱᱩ ᱫᱟ ᱪᱤᱠᱟᱹᱭ ᱪᱟᱞᱟᱣ ᱮᱱᱟ ᱥᱚᱛᱥᱚᱝ ᱨᱮ? ᱪᱮᱫᱟᱜ ᱱᱚᱣᱟ ᱫᱚ ᱦᱤᱨᱠᱟᱹᱣᱟᱫᱟᱭ? ᱛᱮᱦᱮᱧ ᱱᱚᱣᱟ ᱜᱮᱭᱟᱱ ᱮᱢᱟᱣᱟᱱ ᱞᱟᱹᱜᱤᱫ, ᱛᱮᱦᱮᱧ ᱱᱚᱣᱟ ᱜᱮᱭᱟᱱ ᱯᱟᱲᱦᱟᱜ ᱞᱟᱹᱜᱤᱫ, ᱱᱚᱣᱟ ᱩᱯᱫᱮᱥ ᱞᱟᱹᱜᱤᱫ ᱟᱵᱚᱣᱟᱜ ᱫᱷᱚᱨᱚᱢ ᱵᱟᱹᱭᱥᱤ, ᱫᱷᱚᱨᱚᱢ ᱯᱩᱛᱷᱤ, ᱫᱷᱚᱨᱚᱢ ᱠᱟᱛᱷᱟ ᱢᱮᱱᱟᱜᱼᱟ ᱟᱵᱚ ᱥᱚᱢᱟᱡᱽ ᱨᱮ? ᱟᱢ ᱯᱟᱲᱦᱟᱣ ᱜᱮ ᱵᱟᱢ ᱯᱟᱲᱦᱟᱣ ᱠᱟᱜ ᱠᱷᱟᱱ ᱫᱚ ᱪᱤᱠᱟᱹᱛᱮᱢ ᱧᱟᱢᱟ? ᱟᱢ ᱢᱟ ᱦᱟᱱᱮ ᱥᱚᱛᱥᱚᱝᱜᱚ ᱨᱮᱱᱟᱜ ᱯᱩᱛᱷᱤ ᱠᱚᱢ ᱯᱟᱲᱦᱟᱣᱮᱜᱼᱟ᱾ ᱤᱧ ᱯᱟᱲᱦᱟᱣ ᱠᱟᱱ ᱛᱮᱢᱟᱧ ᱯᱟᱲᱦᱟᱣ ᱧᱟᱢ ᱠᱟᱜ ᱟᱨᱤᱧ ᱞᱟᱦᱟᱣ ᱠᱟᱱ᱾ ᱟᱫᱚ ᱟᱵᱚᱣᱟᱜ ᱫᱚ ᱵᱟᱹᱱᱩᱜ ᱛᱮ? ᱟᱵᱚᱣᱟᱜ ᱞᱟᱹᱭᱟᱹᱧ ᱢᱮ, ᱯᱟᱲᱦᱟᱣᱟ, ᱞᱟᱹᱭᱟᱹᱧ ᱢᱮ᱾ ᱟᱹᱰᱤ ᱜᱟᱱ ᱯᱩᱛᱷᱤ ᱢᱮᱱᱟᱜᱼᱟ ᱱᱟ᱾ ᱚᱠᱟᱴᱟᱜ ᱯᱩᱛᱷᱤ ᱢᱮᱱᱟᱜᱼᱟ? ᱫᱷᱚᱨᱚᱢ ᱵᱤᱱᱛᱤ ᱢᱮᱱᱟᱜᱼᱟ᱾ ᱦᱮᱸ? ᱦᱤᱛᱟᱹᱞ ᱢᱮᱱᱟᱜᱼᱟ, ᱡᱚᱢᱥᱤᱢ ᱵᱤᱱᱛᱤ ᱢᱮᱱᱟᱜᱼᱟ, ᱛᱤᱱᱟᱹᱜ ᱜᱟᱱ ᱫᱷᱚᱨᱚᱢ ᱯᱩᱛᱷᱤ ᱢᱮᱱᱟᱜ ᱛᱟᱵᱚᱱᱟ ᱟᱵᱚᱣᱟᱜ? ᱞᱟᱹᱭᱟᱹᱧ ᱢᱮ, ᱚᱠᱟᱴᱟᱜ ᱨᱮ ᱢᱮᱱᱟᱜᱼᱟ? ᱦᱤᱛᱟᱹᱞᱮᱢ ᱯᱟᱲᱦᱟᱣ ᱠᱟᱜᱼᱟ, ᱦᱤᱛᱟᱹᱞ? ᱵᱟᱹᱧ ᱯᱟᱲᱦᱟᱣ ᱠᱟᱜᱼᱟ᱾ ᱡᱚᱢᱥᱤᱢ ᱵᱤᱱᱛᱤ? ᱚᱠᱚᱭ ᱚᱞ ᱠᱟᱜᱼᱟ? ᱚᱠᱚᱭ ᱚᱞ ᱠᱟᱜᱼᱟ? ᱵᱟᱹᱱᱩᱜᱼᱟ ᱫᱚ ᱪᱤᱠᱟᱹᱢ ᱢᱮᱱᱮᱫᱼᱟ ᱫᱟᱫᱟ? ᱟᱢ ᱠᱩᱞᱤ ᱧᱚᱜᱟᱜ ᱢᱮᱥᱮ, ᱟᱢ ᱟᱹᱛᱩ ᱨᱮᱜᱮ ᱠᱩᱞᱤ ᱧᱚᱜᱟᱜ ᱢᱮᱥᱮ, ᱛᱟᱦᱚᱞᱮ ᱜᱮᱛᱚ᱾ ᱢᱟᱹᱡᱷᱤ ᱦᱟᱲᱟᱢ ᱠᱩᱞᱤᱭᱮᱢ ᱥᱮ, ᱞᱟᱹᱭ ᱟᱢᱟᱭ ᱩᱱᱤᱜᱮ᱾ ᱚᱸᱰᱮᱱᱤᱡ ᱯᱟᱨᱜᱟᱱᱟ ᱠᱩᱞᱤᱭᱮᱢ ᱥᱮ, ᱞᱟᱹᱭ ᱟᱢᱟᱭ ᱩᱱᱤᱜᱮ ᱫᱟᱫᱟ᱾ ᱟᱨ ᱠᱚᱫᱤᱱ ᱠᱞᱟᱥ ᱦᱩᱭᱩᱜ ᱠᱟᱱ ᱛᱟᱵᱚᱱᱟ ᱟᱵᱚᱣᱟᱜ? ᱟᱵᱚᱣᱟᱜ ᱫᱚ ᱠᱞᱟᱥ ᱨᱮᱱᱟᱜ ᱞᱟᱹᱠᱛᱤ ᱜᱮ ᱵᱟᱹᱱᱩᱜ ᱟᱱᱟ᱾ ᱟᱢ ᱛᱚᱞᱟᱥ ᱠᱟᱛᱮᱢ, ᱟᱵᱚᱣᱟᱜ ᱡᱩᱫᱤ ᱩᱱᱟᱹᱜ ᱜᱚᱨᱚᱡᱽ ᱢᱮᱱᱟᱜᱼᱟ, ᱦᱮᱸ ᱥᱮ? ᱟᱢᱟᱜ ᱡᱩᱫᱤ ᱩᱱᱟᱹᱜ ᱜᱚᱨᱚᱡᱽ ᱢᱮᱱᱟᱜ ᱛᱟᱢᱟ, ᱛᱚᱞᱟᱥ ᱠᱟᱛᱮᱢ ᱠᱞᱟᱥ ᱠᱮᱠᱚᱣᱟ ᱡᱮ ᱵᱟᱝ, ᱱᱚᱰᱮ ᱜᱮ ᱟᱵᱚᱣᱟᱜ ᱫᱚ ᱢᱮᱱᱟᱜᱼᱟ ᱱᱟ᱾ ᱟᱫᱚ ᱡᱚᱵ ᱤᱧ ᱠᱞᱟᱥᱮᱫ ᱠᱚᱣᱟ, ᱛᱚ ᱟᱢ ᱨᱟᱸᱜᱟᱜ ᱠᱟᱱᱟ ᱪᱤᱠᱟᱛᱮ? ᱵᱟᱝ ᱫᱟᱫᱟ, ᱤᱧ ᱮᱠᱵᱟᱨᱮ ᱨᱟᱸᱜᱟᱣ ᱵᱟᱹᱱᱩᱜ ᱛᱤᱧᱟᱹ᱾ ᱟᱢ ᱮᱠᱵᱟᱨᱮ ᱵᱤᱞᱠᱩᱞ ᱟᱢ ᱠᱳᱨᱟᱱ ᱯᱟᱲᱦᱟᱣ ᱠᱚᱢ, ᱵᱟᱭᱵᱮᱞ ᱯᱟᱲᱦᱟᱣ ᱠᱚᱢ, ᱤᱧᱟᱹᱜ ᱪᱮᱫ ᱦᱚᱸ ᱮᱴᱠᱮᱴᱚᱬᱮ ᱵᱟᱹᱱᱩᱜᱼᱟ᱾ ᱢᱮᱱᱠᱷᱟᱱ ᱤᱧᱟᱹᱜ ᱢᱤᱫᱴᱮᱱ ᱜᱮ ᱠᱩᱞᱤ ᱠᱟᱱᱟ, ᱦᱮᱸ ᱥᱮ, ᱡᱮ ᱢᱩᱨᱢᱩ ᱯᱟᱹᱨᱤᱥ ᱟᱢ ᱨᱮ ᱢᱮᱱᱟᱜᱼᱟ ᱥᱮ? ᱢᱟᱱᱩ ᱢᱩᱨᱢᱩ ᱛᱟᱢ ᱧᱩᱛᱩᱢ ᱥᱮ ᱟᱢᱟᱜ ᱫᱚ? ᱛᱚ ᱢᱩᱨᱢᱩ ᱠᱟᱱ ᱠᱷᱟᱱ ᱫᱟᱫᱟ, ᱢᱩᱨᱢᱩ ᱫᱚ ᱟᱵᱚᱣᱟᱜ ᱠᱟᱱᱟ᱾ ᱟᱨ ᱢᱩᱨᱢᱩ ᱡᱩᱫᱤ ᱡᱟᱦᱟᱸᱭ ᱢᱩᱨᱢᱩ ᱥᱮ ᱡᱟᱦᱟᱸᱭ ᱜᱮ ᱟᱵᱚᱣᱟᱜ 12 ᱜᱚᱴᱟᱝ 12 ᱜᱚᱴᱟᱝ ᱟᱵᱚᱣᱟᱜ ᱯᱟᱹᱨᱤᱥ ᱢᱮᱱᱟᱜ ᱟᱱᱟ, ᱦᱮᱸ ᱥᱮ? ᱱᱚᱣᱟ ᱯᱟᱹᱨᱤᱥ ᱨᱮᱱ ᱦᱚᱲ ᱡᱩᱫᱤ ᱮᱴᱟᱜ ᱫᱷᱚᱨᱚᱢ ᱨᱮᱱᱟᱜ ᱪᱟᱨᱪᱟᱭᱟ, ᱥᱠᱩᱞ ᱨᱮ ᱯᱟᱲᱦᱟᱣᱟᱭ, ᱢᱟᱱᱮ ᱯᱟᱲᱦᱟᱣ ᱠᱚᱣᱟᱭ ᱦᱚᱲ, ᱦᱮᱸ ᱥᱮ? ᱛᱟᱦᱞᱮᱧ ᱢᱮᱱᱟ ᱱᱚᱣᱟ ᱫᱚ ᱤᱧ ᱫᱚ ᱮᱴᱟᱜ ᱥᱤᱫᱷᱟᱹ ᱫᱷᱚᱨᱚᱢ ᱯᱚᱨᱤᱵᱚᱨᱛᱚᱱ ᱜᱮ ᱦᱩᱭᱩᱜ ᱠᱟᱱᱟ᱾ ᱟᱫᱚ ᱮᱱᱠᱷᱟᱱ ᱛᱮᱦᱮᱧ ᱢᱟᱱᱩ ᱫᱟ ᱛᱮᱦᱮᱧ ᱫᱷᱚᱨᱚᱢ ᱯᱚᱨᱤᱵᱚᱨᱛᱚᱱ ᱨᱮ ᱪᱮᱫᱟᱜ ᱮ ᱵᱚᱲᱦᱮᱭᱮᱱᱟ? ᱪᱮᱫᱟᱜ ᱮ ᱵᱚᱲᱦᱮᱭᱮᱱᱟ? ᱤᱧ ᱫᱚ ᱯᱚᱨᱤᱵᱚᱨᱛᱚᱱ ᱨᱮᱫᱚ ᱵᱟᱝ, ᱱᱤᱛᱚᱜ ᱟᱢᱟᱜ ᱥᱟᱪᱟᱭ ᱪᱮᱫ ᱠᱟᱱ ᱛᱟᱢᱟ? ᱤᱧ ᱟᱫᱚ ᱚᱱᱟ ᱫᱚ ᱟᱢᱟᱜ ᱨᱮᱢ ᱧᱟᱢᱟ ᱥᱮ ᱮᱴᱟᱜ ᱨᱮᱢ ᱧᱟᱢᱟ ᱫᱟᱫᱟ? ᱳ, ᱟᱪᱪᱷᱟ, ᱤᱧ ᱡᱚᱵ ᱛᱚᱠ ᱛᱤᱦᱤᱧ ᱫᱤᱠᱩᱣᱟᱜ ᱥᱠᱩᱞ ᱨᱮ ᱵᱟᱹᱧ ᱯᱟᱲᱦᱟᱣ ᱞᱮᱱᱠᱷᱟᱡ, ᱢᱮᱱᱫᱟ ᱤᱧᱟᱹᱜ ᱨᱮᱜᱮᱧ ᱛᱟᱦᱮᱸ ᱠᱚᱜ ᱠᱷᱟᱡ ᱛᱤᱦᱤᱧ ᱯᱟᱲᱦᱟᱣ ᱫᱟᱲᱮ ᱠᱚᱣᱟᱹᱧ᱾ ᱟᱪᱪᱷᱟ, ᱴᱷᱤᱠᱟᱹᱱ ᱜᱮᱭᱟ, ᱤᱧ ᱢᱟᱱᱟᱣ ᱠᱮᱫᱟ᱾ ᱮᱱᱠᱷᱟᱱ ᱢᱟᱱᱩ ᱫᱟ ᱤᱧ ᱫᱤᱠᱩᱣᱟᱜ ᱥᱠᱩᱞ ᱨᱮᱧ ᱯᱟᱲᱦᱟᱣ ᱮᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ᱾ ᱤᱧ ᱫᱤᱠᱩᱣᱟᱜ ᱥᱠᱩᱞ ᱨᱮᱧ ᱯᱟᱲᱦᱟᱣ ᱮᱱᱛᱮ ᱛᱤᱦᱤᱧ ᱚᱞᱚᱜ ᱯᱟᱲᱦᱟᱜ ᱤᱧ ᱪᱮᱫ ᱠᱮᱫᱟ᱾ ᱴᱷᱤᱠ ᱜᱮᱭᱟ, ᱟᱨ ᱡᱩᱫᱤ ᱤᱧ ᱢᱮᱱᱫᱟ ᱫᱤᱠᱩᱣᱟᱜ ᱥᱠᱩᱞ ᱨᱮ ᱵᱟᱹᱧ ᱯᱟᱲᱦᱟᱣ ᱞᱮᱱᱠᱷᱟᱱ ᱚᱞᱚᱜ ᱯᱟᱲᱦᱟᱜ ᱤᱧ ᱪᱮᱫ ᱠᱮᱭᱟ? ᱦᱳᱭ, ᱟᱪᱪᱷᱟ, ᱴᱷᱤᱠᱟᱹᱱ ᱜᱮᱭᱟ᱾ ᱤᱧ ᱢᱮᱱᱟ ᱛᱤᱦᱤᱧ ᱢᱟᱱᱩ ᱫᱟ ᱚᱱᱠᱟ ᱜᱮ ᱛᱤᱦᱤᱧ ᱦᱚᱲ ᱨᱮ ᱥᱚᱱᱛ ᱢᱟᱦᱟᱯᱩᱨᱩᱥ ᱵᱟᱹᱱᱩᱜ ᱠᱚᱣᱟ᱾ ᱛᱚ ᱚᱠᱚᱭ ᱥᱚᱱᱛ ᱢᱟᱦᱟᱯᱩᱨᱩᱥ ᱢᱮᱱᱟᱜ ᱩᱱᱤ ᱴᱷᱮᱱ ᱵᱟᱹᱧ ᱯᱟᱲᱦᱟᱜ, ᱵᱟᱹᱧ ᱪᱟᱞᱟᱜᱼᱟ, ᱛᱚᱧ ᱪᱮᱫᱟ ᱪᱤᱠᱟᱹᱛᱮ ᱤᱧ? ᱥᱟᱱᱛ ᱢᱟᱱᱩ ᱥᱟᱢᱤ, ᱛᱤᱦᱤᱧ ᱢᱟᱱᱩ ᱢᱩᱨᱢᱩ ᱫᱟᱫᱟ ᱚᱸᱰᱮ ᱠᱷᱚᱱ ᱛᱟᱦᱞᱮ ᱯᱷᱟᱫᱟᱨ ᱨᱮᱦᱚᱸ ᱛᱚᱢ ᱪᱟᱞᱟᱣ ᱫᱟᱲᱮᱭᱟᱜᱼᱟ ᱫᱟᱫᱟ, ᱚᱸᱰᱮ ᱦᱚᱸ ᱛᱚ ᱯᱟᱲᱦᱟᱣ ᱫᱚ ᱞᱟᱹᱠᱛᱤ ᱠᱟᱱ ᱛᱟᱢᱟ᱾ ᱠᱩᱨᱟᱱ ᱯᱟᱲᱦᱟᱣ ᱞᱟᱹᱜᱤᱫ ᱢᱩᱞᱞᱟᱹ ᱴᱷᱮᱱ ᱛᱚᱢ ᱥᱮᱱ ᱠᱚᱜᱼᱟ᱾ ᱠᱩᱨᱟᱱ ᱠᱚ ᱯᱟᱲᱦᱟᱣ ᱞᱟᱹᱜᱤᱫ ᱢᱩᱞᱞᱟᱹ ᱴᱷᱮᱱ ᱦᱚᱸᱢ ᱪᱟᱞᱟᱣ ᱫᱟᱲᱮᱭᱟᱜᱼᱟ᱾ ᱛᱟᱦᱞᱮ ᱪᱤᱠᱟᱹᱛᱮ ᱵᱟᱢ ᱥᱮᱱ ᱫᱟᱲᱮᱭᱟᱫᱟ? ᱦᱟᱨ ᱡᱟᱭᱜᱟ ᱟᱞᱮ ᱤᱧ ᱪᱟᱞᱟᱜ ᱠᱟᱱᱟ᱾ ᱟᱢ ᱢᱤᱫᱴᱮᱱ ᱱᱤᱨᱫᱤᱥᱴ ᱢᱤᱫᱴᱮᱱ ᱫᱷᱚᱨᱚᱢ ᱨᱮᱜᱮ ᱪᱮᱫᱟᱜ ᱮᱢ ᱪᱟᱞᱟᱣᱮᱱ ᱛᱟᱞᱟᱝᱟ? ᱟᱨ ᱛᱤᱦᱤᱧ ᱤᱧᱟᱹᱜ ᱢᱤᱫᱴᱮᱱ ᱠᱩᱞᱤ, ᱚᱱᱟ ᱛᱟᱭᱚᱢ ᱛᱤᱦᱤᱧ ᱡᱩᱫᱤ ᱢᱟᱱᱩ ᱢᱩᱨᱢᱩ ᱫᱟᱫᱟ, ᱢᱟᱱᱮ ᱥᱟᱢᱤ ᱢᱟᱱᱩ ᱢᱩᱨᱢᱩ ᱫᱟᱫᱟ ᱛᱤᱦᱤᱧ ᱡᱩᱫᱤ ᱚᱱᱟ ᱥᱠᱩᱞ ᱨᱮ ᱯᱟᱲᱦᱟᱜ ᱠᱟᱱ ᱜᱮᱭᱟᱭ, ᱛᱚ ᱟᱭᱟᱜ ᱥᱟᱶᱛᱟ ᱨᱮ ᱦᱮᱡ ᱠᱟᱛᱮ ᱪᱮᱫ ᱪᱮᱫ ᱮ ᱠᱟᱹᱢᱤᱭᱟ? ᱤᱧ ᱠᱟᱹᱢᱤᱭᱮᱫᱟ᱾ ᱪᱮᱫ ᱮ ᱠᱟᱹᱢᱤᱭᱟ? ᱥᱟᱶᱛᱟ ᱨᱮ ᱦᱮᱡ ᱠᱟᱛᱮ ᱪᱮᱫ ᱥᱟᱶᱛᱟ ᱨᱮᱱᱟᱜ ᱡᱟᱦᱟᱸ ᱟᱹᱨᱤᱪᱟᱹᱞᱤ ᱠᱟᱱᱟ, ᱚᱱᱟ ᱢᱟ ᱵᱟᱭ ᱵᱟᱲᱟᱭᱟ, ᱫᱷᱚᱨᱚᱢ ᱯᱩᱛᱷᱤ ᱵᱟᱭ ᱯᱟᱲᱦᱟᱣ ᱟᱠᱟᱫᱼᱟ᱾ ᱤᱧ ᱵᱤᱱᱛᱤ ᱵᱟᱠᱷᱮᱲ, ᱢᱟᱱᱩ ᱫᱟᱫᱟ ᱪᱮᱫ ᱛᱤᱦᱤᱧ ᱵᱤᱱᱛᱤ ᱵᱟᱠᱷᱮᱲ ᱮ ᱵᱟᱲᱟᱭᱟ? ᱤᱧ ᱵᱟᱹᱧ ᱵᱟᱲᱟᱭᱟ, ᱞᱮᱠᱤᱱ ᱩᱱᱤᱧ ᱪᱮᱫ ᱟᱭ ᱠᱟᱱᱟ᱾ ᱦᱮᱸ ᱛᱚ, ᱟᱫᱚ ᱩᱱᱤ ᱡᱚᱠᱷᱚᱱ ᱦᱮᱡ ᱠᱟᱛᱮ ᱟᱢ ᱫᱚ ᱱᱚᱰᱮ ᱚᱠᱟᱨᱮᱢ ᱪᱮᱫ ᱟᱠᱚᱣᱟ? ᱟᱢ ᱢᱟ ᱚᱱᱟᱜᱮ ᱥᱚᱛᱥᱚᱝᱜᱚ ᱨᱮᱱᱟᱜ ᱜᱮᱢ ᱪᱮᱫ ᱟᱠᱚᱣᱟ᱾ ᱟᱢ ᱧᱮᱞ ᱢᱮ᱾ ᱟᱢ ᱢᱟ ᱥᱚᱛᱥᱚᱝᱜᱚ ᱨᱮᱜᱮ ᱪᱮᱫ ᱟᱠᱚᱣᱟ᱾ ᱚᱸᱰᱮ ᱜᱮᱛᱚᱧ ᱢᱮᱱᱫᱟ ᱫᱟᱫᱟ, ᱛᱤᱦᱤᱧ ᱥᱟᱱᱛᱟᱲ ᱟᱵᱚ ᱴᱤᱪᱟᱨ, ᱯᱨᱚᱯᱷᱮᱥᱟᱨ, ᱰᱚᱠᱴᱚᱨ ᱠᱚ ᱵᱮᱱᱟᱜ ᱠᱟᱱᱟ ᱵᱟᱝ ᱫᱟᱫᱟ? ᱦᱮᱸ᱾ ᱛᱚ ᱱᱩᱠᱩ ᱫᱚ ᱟᱵᱚ ᱥᱟᱶᱛᱟ ᱨᱮ ᱨᱩᱣᱟᱹᱲ ᱠᱟᱛᱮ ᱟᱵᱚ ᱥᱟᱶᱛᱟ ᱨᱮᱱᱟᱜ ᱠᱚ ᱵᱷᱟᱹᱞᱟᱹᱭᱟ, ᱡᱟᱦᱟᱸ ᱛᱤᱱᱟᱹᱜ ᱠᱚ ᱵᱷᱟᱹᱞᱟᱹᱭᱟ, ᱠᱟᱹᱣᱰᱤ ᱠᱟᱱ, ᱢᱟᱱ ᱫᱷᱚᱱ ᱛᱮ ᱡᱟᱦᱟᱸ ᱛᱮᱜᱮ ᱠᱚ ᱞᱟᱜᱟᱜ ᱠᱟᱱᱟ ᱠᱟᱹᱢᱤ ᱨᱮ᱾ ᱛᱤᱦᱤᱧ ᱡᱩᱫᱤ ᱢᱟᱱᱩ ᱫᱟᱫᱟ ᱚᱸᱰᱮ ᱠᱷᱚᱱᱮ ᱨᱩᱣᱟᱹᱲᱟ, ᱪᱮᱫ ᱛᱮ ᱞᱟᱜᱟᱜᱼᱟ? ᱱᱚᱣᱟᱭ ᱞᱟᱜᱟᱜᱼᱟ ᱡᱮ ᱥᱚᱛᱥᱚᱝᱜᱚ ᱠᱟᱱ ᱛᱟᱵᱚᱱᱟ ᱟᱵᱚᱣᱟᱜ ᱰᱟᱦᱟᱨ ᱫᱚ, ᱥᱟᱹᱨᱤ ᱰᱟᱦᱟᱨ ᱫᱚ᱾ ᱱᱚᱣᱟ ᱫᱚ ᱤᱧ ᱫᱚ ᱵᱟᱹᱧ ᱢᱮᱱᱫᱟ ᱥᱚᱛᱥᱚᱝ ᱠᱟᱱ ᱜᱮ ᱛᱟᱵᱚᱱᱟ ᱟᱵᱚᱣᱟᱜ ᱰᱟᱦᱟᱨ᱾ ᱟᱢ ᱵᱷᱩᱞ ᱜᱮᱭᱟ, ᱵᱷᱩᱞ ᱜᱮ, ᱟᱹᱵᱷᱤ ᱫᱚ ᱟᱹᱣᱨᱤᱢ, ᱥᱚᱛᱥᱚᱝ ᱫᱚ ᱟᱹᱣᱨᱤᱢ ᱵᱩᱡᱷᱟᱹᱣᱟ᱾ ᱥᱚᱛᱥᱚᱝ ᱫᱚ ᱪᱮᱫ ᱠᱟᱱᱟ ᱟᱹᱣᱨᱤᱢ ᱵᱩᱡᱷᱟᱹᱣᱟ᱾ ᱟᱹᱰᱤ ᱢᱟᱨᱟᱝ, ᱟᱹᱰᱤ ᱢᱟᱨᱟᱝ, ᱟᱹᱰᱤ ᱢᱟᱨᱟᱝ ᱫᱚ ᱵᱟᱝ, ᱟᱹᱵᱤ ᱥᱚᱛᱥᱚᱝ ᱫᱚ, ᱟᱢ ᱫᱚ ᱱᱚᱣᱟ ᱫᱚ ᱥᱠᱩᱞ ᱠᱟᱱᱟ, ᱫᱷᱚᱨᱚᱢ ᱫᱚ ᱵᱟᱝ ᱠᱟᱱᱟ᱾ ᱟᱢ ᱵᱷᱩᱞ ᱫᱟ, ᱥᱚᱛᱥᱚᱝ ᱫᱷᱚᱨᱚᱢ ᱠᱟᱱᱟ, ᱫᱷᱚᱨᱚᱢ ᱫᱚ ᱵᱟᱝ ᱠᱟᱱᱟ, ᱥᱠᱩᱞ ᱠᱟᱱᱟ᱾ ᱵᱷᱟᱨᱚᱛ ᱫᱤᱥᱚᱢ ᱨᱮ ᱛᱤᱱᱟᱹᱜ ᱜᱟᱱ ᱫᱷᱚᱨᱚᱢ ᱢᱮᱱᱟᱜᱼᱟ? ᱦᱮᱸ? ᱟᱵᱚ ᱵᱷᱟᱨᱚᱛ ᱫᱤᱥᱚᱢ ᱨᱮ ᱛᱤᱱᱟᱹᱜ ᱜᱟᱱ ᱫᱷᱚᱨᱚᱢ ᱢᱮᱱᱟᱜᱼᱟ? ᱫᱷᱚᱨᱚᱢ ᱢᱤᱫᱴᱮᱱ ᱜᱮᱭᱟ᱾ ᱦᱮᱸ? ᱫᱷᱚᱨᱚᱢ ᱢᱤᱫᱴᱮᱱ ᱜᱮᱭᱟ᱾ ᱳᱰ ᱢᱚᱨᱮᱪᱷᱤ, ᱛᱟᱦᱚᱞᱮ ᱟᱢ ᱵᱟᱢ ᱯᱟᱲᱦᱟᱣ ᱠᱟᱜᱼᱟ, ᱚᱱᱟ ᱦᱚᱸ ᱵᱟᱢ ᱯᱟᱲᱦᱟᱣ ᱠᱟᱜᱼᱟ᱾ ᱵᱷᱟᱨᱚᱛ ᱫᱤᱥᱚᱢ ᱨᱮ ᱛᱩᱨᱩᱭ ᱜᱚᱴᱟᱝ ᱫᱷᱚᱨᱚᱢ ᱪᱷᱟᱹᱴᱭᱟᱹᱨ ᱢᱮᱱᱟᱜᱼᱟ᱾ ᱤᱧ ᱫᱚ ᱢᱤᱫᱴᱮᱱ ᱜᱤᱧ ᱢᱮᱛᱟᱢ ᱠᱟᱱᱟ᱾ ᱥᱚᱛᱥᱚᱝᱜᱚ ᱫᱚ ᱫᱷᱚᱨᱚᱢ ᱫᱚ ᱵᱟᱝ ᱠᱟᱱᱟ᱾ ᱥᱚᱛᱥᱚᱝᱜᱚ ᱫᱚ ᱢᱤᱫᱴᱮᱱ ᱵᱤᱪᱟᱹᱨ ᱫᱷᱟᱨᱟ ᱠᱟᱱᱟ᱾ ᱫᱷᱚᱨᱚᱢ ᱫᱚ ᱵᱟᱝ ᱠᱟᱱᱟ, ᱚᱱᱟ ᱫᱚ ᱦᱤᱱᱫᱩ ᱠᱚᱣᱟᱜ ᱜᱮ ᱢᱤᱫᱴᱮᱱ ᱵᱤᱪᱟᱹᱨ ᱫᱷᱟᱨᱟ ᱠᱟᱱᱟ᱾ ᱚᱱᱟ ᱫᱚ ST ᱠᱚ ᱢᱮᱛᱟᱜᱼᱟ, ST, ST culture. ᱟᱸᱡᱚᱢ ᱢᱮ ᱤᱧ ᱴᱷᱮᱱ᱾ ᱤᱧ ᱫᱚᱧ ᱢᱮᱛᱟᱢ ᱠᱟᱱᱟ, ᱥᱚᱛᱥᱚᱝᱜᱚ ᱨᱮᱱᱟᱜ ᱯᱩᱛᱷᱤ ᱤᱧ ᱴᱷᱮᱱ ᱢᱮᱱᱟᱜᱼᱟ᱾ ᱥᱚᱛᱥᱚᱝᱜᱚ ᱨᱮᱱᱟᱜ ᱯᱩᱛᱷᱤ ᱤᱧ ᱴᱷᱮᱱ ᱢᱮᱱᱟᱜᱼᱟ᱾ ᱢᱟᱦᱟᱨᱟᱡᱽ ᱥᱟᱶᱛᱮ ᱟᱢ ᱢᱮᱱ ᱫᱟ ᱛᱚ, ᱢᱟᱦᱟᱨᱟᱡᱽ ᱥᱟᱶᱛᱮ ᱱᱤᱛᱚᱜ ᱟᱢ ᱯᱷᱳᱱ ᱛᱮᱧ ᱨᱚᱲ ᱦᱚᱪᱚ ᱫᱟᱲᱮᱭᱟᱢᱟ, ᱡᱟᱦᱟᱸᱭ ᱡᱟᱢᱛᱟᱲᱟ ᱨᱤᱱᱤᱡ ᱠᱟᱱᱟᱭ᱾ ᱫᱟᱫᱟ, ᱪᱮᱫ ᱮᱢ ᱢᱮᱱᱫᱟ? ᱟᱢᱮᱢ ᱢᱮᱱᱫᱟ ᱚᱱᱟ ᱵᱟᱱᱟᱨᱮᱢ ᱟᱢᱮᱢ ᱥᱚᱲᱮ ᱠᱚᱜ ᱠᱟᱱᱟ, ᱵᱟᱝ? ᱟᱢᱤᱧ ᱠᱩᱞᱤ ᱠᱮᱫ ᱢᱮᱭᱟ, ᱵᱷᱟᱨᱚᱛ ᱫᱤᱥᱚᱢ ᱨᱮ ᱛᱤᱱᱟᱹᱜ ᱫᱷᱚᱨᱚᱢ ᱢᱮᱱᱟᱜᱼᱟ? ᱟᱢ ᱵᱟᱢ ᱵᱟᱲᱟᱭᱟ, ᱫᱷᱚᱨᱚᱢ ᱜᱮ ᱵᱟᱢ ᱵᱟᱲᱟᱭᱟ᱾ ᱟᱨ ᱟᱢ ᱢᱮᱱᱫᱟ ᱚᱱᱟ ᱥᱟᱶᱛᱮ ᱱᱚᱣᱟᱧ ᱥᱚᱲᱮ ᱠᱚᱜ ᱠᱟᱱᱟ᱾ ᱵᱟᱹᱧ ᱥᱚᱲᱮᱭᱮᱫᱟ, ᱤᱧ ᱵᱟᱲᱟᱭᱟ᱾ ᱥᱚᱛᱥᱚᱝᱜᱚ ᱫᱚ ᱫᱷᱚᱨᱚᱢ ᱫᱚ ᱵᱟᱝ ᱠᱟᱱᱟ᱾ ᱥᱚᱛᱥᱚᱝᱜᱚ ᱫᱚ ᱢᱤᱫᱴᱮᱱ ᱵᱤᱪᱟᱹᱨ ᱫᱷᱟᱨᱟ ᱠᱟᱱᱟ, ᱵᱤᱪᱟᱹᱨ ᱫᱷᱟᱨᱟ᱾ ᱟᱨ ᱚᱱᱟ ᱫᱚ ᱦᱤᱱᱫᱩ ᱫᱷᱚᱨᱚᱢ ᱠᱚᱣᱟᱜ ᱜᱮ ᱵᱤᱪᱟᱹᱨ ᱫᱷᱟᱨᱟ ᱠᱟᱱᱟ᱾ ᱟᱢ ᱡᱟᱦᱟᱸ ᱛᱤᱱᱟᱹᱜ ᱜᱮ ᱞᱟᱹᱭ ᱢᱮ ᱥᱮ ᱫᱟᱫᱟ, ᱚᱱᱟ ᱥᱠᱩᱞ ᱨᱮ ᱟᱢᱮᱢ ᱯᱟᱲᱦᱟᱣ ᱫᱟᱲᱮᱭᱟᱜᱼᱟ᱾ ᱤᱧ ᱫᱚ ᱵᱟᱹᱧ ᱯᱟᱲᱦᱟᱣ ᱠᱟᱱᱟ ᱚᱱᱟ ᱥᱠᱩᱞ ᱨᱮᱫᱚ, ᱛᱚᱵᱮ ᱱᱤᱱᱟᱹᱜ ᱫᱚᱧ ᱵᱟᱲᱟᱭᱟ, ᱪᱮᱫᱟᱜ ᱥᱮ ᱚᱱᱟ ᱯᱩᱛᱷᱤᱧ ᱯᱟᱲᱦᱟᱣᱮᱫᱼᱟ, ᱚᱱᱟ ᱠᱚ ᱡᱚᱛᱚ ᱯᱩᱛᱷᱤ ᱯᱟᱲᱦᱟᱣ ᱦᱩᱭᱩᱜ ᱠᱟᱱᱟ᱾ ᱵᱤᱱᱟᱹ ᱯᱟᱲᱦᱟᱣ ᱠᱟᱛᱮᱱ, ᱵᱤᱱᱟᱹ ᱵᱩᱡᱽ ᱠᱟᱛᱮᱱ ᱡᱟᱦᱟᱸᱭ ᱥᱟᱶᱛᱮ ᱛᱟᱨᱠ ᱵᱟᱢ ᱠᱚᱨᱟᱣ ᱫᱟᱲᱮᱭᱟᱜᱼᱟ᱾ ᱛᱚᱛᱛᱷᱚ ᱠᱤ ᱠᱟᱥᱚᱴᱤ ᱯᱟᱨ ᱯᱷᱮᱰᱚᱜ ᱢᱟᱲᱟᱝ ᱨᱮ ᱟᱢ ᱴᱷᱮᱱ ᱢᱚᱛᱞᱚᱵ ᱟᱹᱰᱤ ᱜᱟᱱ ᱛᱚᱛᱛᱷᱚ ᱦᱩᱭᱩᱜ ᱞᱟᱹᱠᱛᱤ ᱠᱟᱱᱟ᱾ ᱟᱜᱟᱨ ᱟᱢ ᱴᱷᱮᱱ ᱛᱚᱛᱛᱷᱚ ᱵᱟᱹᱱᱩᱜ ᱟᱱᱟ, ᱛᱟᱢ ᱵᱟᱢ ᱛᱟᱨᱠ ᱫᱟᱲᱮᱭᱟᱜᱼᱟ᱾ बिना तथ्यों के आप किसी से तर्क नहीं कर सकते। ᱵᱩᱡᱷᱟᱹᱣ ᱫᱟᱢ ᱢᱟᱱᱩ ᱫᱟ? ᱟᱢ ᱫᱚ ᱟᱞᱚᱢ ᱢᱚᱱᱮᱭᱟ ᱱᱚᱣᱟ ᱫᱚ ᱤᱧ ᱮᱠᱞᱟ ᱜᱤᱧ ᱯᱟᱲᱦᱟᱣ ᱫᱟ, ᱤᱧ ᱮᱠᱞᱟ ᱜᱤᱧ ᱵᱟᱲᱟᱭᱟ᱾ ᱵᱟᱝ ᱫᱟᱫᱟ, ᱵᱷᱩᱞ᱾ ᱱᱚᱣᱟ ᱫᱚ ᱟᱞᱚᱜᱮᱢ ᱪᱤᱱᱛᱟᱹᱭᱟ ᱡᱮ ᱤᱧ ᱚᱱᱟ ᱥᱠᱩᱞ ᱨᱮ ᱢᱤᱱᱟᱹᱧᱟ, ᱚᱱᱟ ᱨᱤᱱᱤᱡ ᱯᱨᱤᱱᱥᱤᱯᱟᱞ ᱠᱟᱹᱱᱟᱹᱧ᱾ ᱟᱢ ᱯᱨᱤᱱᱥᱤᱯᱟᱞ ᱦᱩᱭ ᱫᱟᱲᱮᱭᱟᱜᱼᱟ, ᱢᱮᱱᱠᱷᱟᱱ ᱤᱧ ᱦᱚᱸ ᱥᱴᱩᱰᱮᱱᱴ ᱞᱮᱠᱟ ᱵᱩᱡᱷᱟᱹᱣᱤᱧ ᱢᱮ ᱡᱮ ᱤᱧ ᱦᱚᱸᱧ ᱯᱟᱲᱦᱟᱣ ᱟᱠᱟᱫ ᱜᱮᱭᱟ, ᱵᱤᱱᱟᱹ ᱯᱟᱲᱦᱟᱣ ᱛᱮ ᱵᱟᱹᱧ ᱨᱚᱲᱮᱜᱼᱟ᱾ ᱥᱚᱛᱥᱚᱝ ᱦᱚᱸ ᱦᱤᱱᱫᱩ ᱫᱷᱚᱨᱚᱢ ᱨᱮᱱᱟᱜ ᱜᱮ ᱢᱤᱫ ᱴᱷᱮᱝᱲᱟ ᱠᱟᱱᱟ, ᱢᱤᱫ ᱵᱷᱟᱜᱽ ᱠᱟᱱᱟ᱾ ᱚᱱᱟ ᱫᱚ ᱤᱥᱴ ᱠᱚ ᱢᱮᱛᱟᱜᱼᱟ, ᱚᱱᱟ ᱫᱚ ᱤᱥᱴ ᱠᱚ ᱢᱮᱛᱟᱜᱼᱟ᱾ ᱧᱮᱞᱟᱢ᱾ ᱥᱚᱛᱥᱚᱝ ᱫᱚ ᱧᱮᱞ ᱢᱮ, ᱥᱚᱛᱥᱚᱝ ᱫᱚ ᱟᱢ ᱥᱚᱛᱥᱚᱝ ᱨᱮ ᱢᱮᱱᱟᱢᱟ ᱛᱚ, ᱥᱮᱛᱟᱜ ᱵᱮᱨᱮᱫ ᱠᱟᱛᱮ ᱪᱮᱫ ᱮᱢ ᱵᱟᱠᱷᱮᱲ ᱜᱮᱭᱟ? ᱟᱴᱮᱫ ᱨᱮ ᱫᱩᱲᱩᱵ ᱠᱟᱛᱮ ᱥᱮᱛᱟᱜ ᱵᱮᱨᱮᱫ ᱠᱟᱛᱮ ᱜᱮ ᱮᱵᱷᱮᱱ ᱥᱟᱶᱛᱮ ᱪᱮᱫ ᱮᱢ ᱵᱟᱠᱷᱮᱲ ᱜᱮᱭᱟ? ᱤᱧ ᱫᱚ? ᱦᱮᱸ᱾ ᱟᱢ ᱡᱩᱫᱤ ᱥᱟᱹᱨᱤ ᱥᱟᱹᱨᱤ ᱥᱚᱛᱥᱚᱝᱜᱚ ᱨᱮ ᱥᱠᱩᱞ ᱨᱮᱢ ᱯᱟᱲᱦᱟᱜ ᱠᱟᱱ ᱛᱟᱞᱟᱝ ᱜᱮᱭᱟ, ᱢᱟᱱᱟᱣ ᱠᱤᱫᱟᱹᱧ, ᱪᱚᱞᱚ ᱴᱷᱤᱠ ᱜᱮᱭᱟ᱾ ᱟᱢ ᱟᱴᱮᱫ ᱨᱮ ᱵᱮᱨᱮᱫ ᱥᱟᱶᱛᱮ ᱥᱚᱛᱥᱚᱝ ᱡᱟᱦᱟᱸᱭ ᱠᱚ ᱠᱚᱨᱟᱣ ᱟᱠᱚ ᱥᱮ ᱥᱚᱛᱥᱚᱝ ᱨᱮ ᱡᱟᱦᱟᱸᱭ ᱵᱤᱪᱟᱹᱨ ᱫᱷᱟᱨᱟ ᱢᱮᱱᱟᱜ ᱠᱚ, ᱢᱟᱱᱟᱣ ᱵᱟᱛᱟᱣᱮᱫᱼᱟ ᱠᱚ, ᱱᱩᱠᱩ ᱦᱚᱲ ᱟᱴᱮᱫ ᱨᱮ ᱵᱮᱨᱮᱫ ᱥᱟᱶ ᱛᱮᱜᱮ ᱟᱴᱮᱫ ᱨᱮ ᱫᱩᱲᱩᱵ ᱠᱟᱛᱮ ᱪᱮᱫ ᱠᱚ ᱪᱤᱠᱟᱹᱭ ᱜᱮᱭᱟ ᱢᱟᱲᱟᱝ? ᱚᱱᱟ ᱫᱚ ᱮᱱᱛᱮᱫ ᱞᱟᱹᱭ ᱢᱮ, ᱟᱢ ᱪᱮᱫ ᱠᱚ ᱪᱤᱠᱟᱹᱭᱟ? ᱵᱟ, ᱟᱢ ᱞᱟᱹᱭ ᱛᱟᱞᱟᱝ ᱢᱮᱥᱮ, ᱟᱢ ᱯᱟᱲᱦᱟᱜ ᱠᱟᱱᱟᱢ ᱛᱚ, ᱤᱧ ᱢᱟᱲᱟᱝ ᱤᱧ ᱡᱟᱸᱪ ᱮᱫ ᱢᱮᱭᱟ, ᱥᱟᱹᱨᱤ ᱥᱟᱹᱨᱤ ᱟᱢ ᱥᱚᱛᱥᱚᱝᱜᱚ ᱨᱮᱱᱤᱡ, ᱢᱟᱱᱮ ᱚᱱᱟ ᱥᱠᱩᱞ ᱨᱮᱢ ᱯᱟᱲᱦᱟᱜ ᱠᱟᱱᱟ ᱥᱮ ᱵᱟᱢ ᱯᱟᱲᱦᱟᱜ ᱠᱟᱱᱟ? ᱤᱧ ᱫᱚ, ᱟᱢᱮᱢ ᱯᱟᱲᱦᱟᱣ ᱠᱟᱱᱟ, ᱟᱢᱮᱢ ᱞᱮᱠᱪᱟᱨ ᱫᱟ, ᱤᱧ ᱫᱚ ᱵᱟᱹᱧ ᱞᱮᱠᱪᱟᱨ ᱫᱟ, ᱟᱢᱮᱢ ᱵᱟᱲᱟᱭᱟ ᱡᱚᱛᱚᱣᱟᱜ᱾ ᱟᱨᱮ ᱫᱟᱫᱟ, ᱟᱴᱮᱫ, ᱤᱧ ᱞᱟᱹᱭᱟᱢ ᱠᱟᱹᱱᱟᱹᱧ, ᱡᱚᱠᱷᱚᱱ ᱵᱟᱵᱟ, ᱟᱢ ᱡᱚᱠᱷᱚᱱ ᱵᱟᱝ ᱠᱩᱠᱞᱤᱢ ᱫᱚᱦᱚ ᱠᱟᱜ ᱫᱚ ᱛᱮᱞᱟ ᱫᱚᱧ ᱮᱢᱟᱢ ᱜᱮᱭᱟ, ᱦᱮᱸ ᱥᱮ ᱵᱟᱝ? ᱤᱧ ᱞᱟᱹᱭᱟᱢ ᱠᱟᱱᱟ, ᱤᱧ ᱞᱟᱹᱭᱟᱢ ᱠᱟᱱᱟ᱾ ᱡᱚᱛᱚ ᱟᱢ ᱜᱮ, ᱟᱢ ᱤᱧ ᱞᱟᱹᱭᱟᱢ ᱠᱟᱱᱟ ᱛᱚ ᱫᱟᱫᱟ, ᱪᱮᱫᱟᱜ ᱮᱢ ᱟᱠᱵᱟᱠᱟᱜ ᱠᱟᱱ ᱛᱮ? ᱤᱧ ᱞᱟᱹᱭᱟᱢ ᱠᱟᱱᱟ, ᱥᱚᱛᱥᱚᱝ ᱨᱮᱱ ᱦᱚᱲ ᱡᱟᱦᱟᱸ ᱛᱤᱱ ᱨᱮ ᱱᱩᱠᱩ ᱥᱤᱲᱤᱡ ᱢᱤᱲᱤᱡ ᱵᱟᱠᱚ ᱡᱚᱢᱟ, ᱴᱷᱤᱠᱟᱹᱱ ᱜᱮᱭᱟ? ᱯᱩᱭᱞᱩ ᱠᱟᱛᱷᱟ ᱦᱩᱭᱩᱜ ᱠᱟᱱᱟ, ᱡᱟᱦᱟᱸ ᱛᱤᱱ ᱨᱮ ᱢᱤᱫᱴᱮᱱ ᱦᱚᱲ ᱚᱱᱟ ᱵᱤᱪᱟᱹᱨ ᱫᱷᱟᱨᱟ ᱢᱟᱱᱟᱣ ᱵᱟᱛᱟᱣᱤᱡ ᱦᱚᱲ ᱡᱟᱦᱟᱸ ᱛᱤᱱ ᱨᱮᱜᱮ ᱮᱵᱷᱮᱱ ᱠᱟᱛᱮ ᱵᱮᱨᱮᱫ ᱜᱚᱫᱚᱜᱼᱟᱭ, ᱛᱚ ᱟᱡ ᱟᱴᱮᱫ ᱫᱩᱲᱩᱵ ᱠᱟᱛᱮ ᱢᱟᱲᱟᱝ ᱡᱚᱛᱚ ᱠᱷᱚᱱ ᱡᱟᱦᱟᱸ ᱦᱩᱭᱩᱜ ᱠᱟᱱᱟ, ᱚᱱᱟ ᱫᱚ ᱳᱢᱮ ᱩᱪᱪᱟᱨᱚᱱᱟ, ᱯᱮ ᱫᱷᱟᱣ ᱳᱢ ᱠᱚ ᱩᱪᱪᱟᱨᱚᱱᱟ᱾ ᱡᱚᱢ ᱢᱟᱲᱟᱝ ᱨᱮ ᱯᱮ ᱫᱷᱟᱣ ᱳᱢ ᱠᱚ ᱩᱪᱪᱟᱨᱚᱱᱟ, ᱦᱮᱸ? ᱰᱟᱹᱵᱽᱨᱟᱹᱜ ᱢᱟᱲᱟᱝ ᱨᱮ ᱯᱮ ᱫᱷᱟᱣ ᱳᱢ ᱠᱚ ᱩᱪᱪᱟᱨᱚᱱᱟ, ᱡᱟᱹᱯᱤᱫ ᱢᱟᱲᱟᱝ ᱨᱮ ᱯᱮ ᱫᱷᱟᱣ ᱳᱢ ᱠᱚ ᱩᱪᱪᱟᱨᱚᱱᱟ, ᱟᱨᱦᱚᱸ ᱡᱟᱦᱟᱸ ᱛᱤᱨᱮ ᱥᱮᱛᱟᱜ ᱨᱮ ᱮᱵᱷᱮᱱᱚᱜ ᱩᱱᱨᱮ ᱳᱢᱮ ᱩᱪᱪᱟᱨᱚᱱᱟ᱾ ᱤᱱᱟᱹ ᱛᱟᱭᱚᱢ ᱚᱸᱰᱮ ᱢᱤᱫᱴᱮᱱ ᱫᱟᱱᱮ ᱮᱢᱟ, ᱫᱟᱱ, ᱦᱮᱸ ᱥᱮ? ᱚᱱᱟ ᱫᱚ 1 ᱨᱩᱯᱤᱭᱟ ᱦᱩᱭ ᱫᱟᱲᱮᱭᱟᱜ, 2 ᱨᱩᱯᱤᱭᱟ ᱦᱩᱭ ᱫᱟᱲᱮᱭᱟᱜ, ᱚᱱᱟ ᱫᱚ ᱚᱸᱰᱮ ᱡᱟᱣᱨᱟᱭᱟᱭ ᱟᱨ ᱱᱚᱣᱟ ᱟᱭᱟᱜ ᱥᱚᱛᱥᱚᱝ ᱨᱮ ᱚᱸᱰᱮ ᱠᱩᱞᱟᱭ᱾ ᱱᱚᱣᱟ ᱠᱟᱱ ᱛᱟᱠᱚᱣᱟ ᱩᱱᱠᱩᱣᱟᱜ ᱵᱤᱪᱟᱹᱨ ᱫᱷᱟᱨᱟ ᱨᱮᱱᱟᱜ ᱵᱮᱥᱤᱠ᱾ ᱮᱵᱟᱨ ᱡᱟᱦᱟᱸᱭ ᱤᱥᱟᱹᱭ ᱠᱟᱱᱟᱭ, ᱦᱮᱸ ᱥᱮ, ᱩᱱᱤ ᱫᱚ ᱥᱚᱛᱥᱚᱝ ᱫᱚ ᱵᱟᱭ ᱠᱚᱨᱟᱣᱟ᱾ ᱩᱱᱠᱩ ᱫᱚ, ᱩᱱᱠᱩᱣᱟᱜ ᱫᱚ ᱟᱨᱦᱚᱸ ᱟᱞᱟᱜᱽ ᱜᱮᱛᱟ ᱠᱚᱣᱟ, ᱦᱮᱸ ᱥᱮ? ᱡᱟᱦᱟᱸᱭ ᱥᱟᱶ ᱛᱮᱜᱮ ᱯᱩᱭᱞᱩ ᱧᱟᱯᱟᱢᱚᱜᱼᱟᱭ, ᱩᱱ ᱨᱮᱫᱚ ᱩᱱᱤ ᱫᱚ ᱡᱤᱥᱩ ᱢᱟᱨᱟᱝ ᱮ ᱞᱟᱹᱭᱟᱭ᱾ ᱡᱮᱢᱚᱱ ᱟᱵᱚ ᱫᱚ ᱡᱚᱦᱟᱨ ᱜᱮᱵᱚ ᱞᱟᱹᱭᱟ, ᱩᱱᱠᱩ ᱫᱚ ᱡᱤᱥᱩ ᱢᱟᱨᱟᱝ ᱠᱚ ᱞᱟᱹᱭᱟ᱾ ᱵᱩᱡᱷᱟᱹᱣ ᱫᱚ? ᱚᱱᱟ ᱦᱚᱸ ᱥᱟᱱᱛᱟᱲ ᱛᱮ᱾ ᱡᱟᱦᱟᱸᱭ ᱢᱩᱥᱞᱤᱢ ᱠᱟᱱᱟ ᱠᱚ, ᱥᱟᱞᱟᱢ ᱟᱞᱟᱭᱠᱩᱢ ᱠᱚ ᱞᱟᱹᱭᱟ, ᱦᱮᱸ ᱥᱮ? ᱡᱟᱦᱟᱸᱭ ᱦᱤᱱᱫᱩ ᱠᱟᱱᱟ ᱠᱚ, ᱩᱱᱠᱩ ᱫᱚ ᱨᱟᱢ ᱨᱟᱢ ᱠᱚ ᱞᱟᱹᱭᱟ᱾ ᱪᱮᱫ ᱮᱢ ᱞᱟᱹᱭᱟ ᱫᱟᱫᱟ? ᱦᱮᱸ, ᱡᱤᱥᱩ ᱢᱟᱨᱟᱝ ᱫᱚᱭᱟ ᱥᱟᱱᱛᱟᱲᱤ ᱤᱥᱟᱹᱭ ᱥᱮ ᱮᱴᱟᱜ ᱤᱥᱟᱹᱭ? ᱥᱟᱱᱛᱟᱲᱤ ᱤᱥᱟᱹᱭ ᱠᱚ᱾ ᱥᱮ ᱮᱴᱟᱜ ᱤᱥᱟᱹᱭ ᱠᱚ ᱦᱟᱸᱜ ᱞᱟᱹᱭ ᱩᱛᱟᱹᱨ ᱢᱮ ᱪᱮᱫ ᱠᱚ? ᱵᱟᱝ, ᱵᱟᱝ, ᱮᱴᱟᱜ ᱠᱚᱫᱚ ᱵᱟᱠᱚ ᱞᱟᱹᱭᱟ᱾ ᱟᱵᱚ ᱡᱟᱦᱟᱸ ᱥᱟᱱᱛᱟᱲ ᱠᱚ ᱢᱮᱱᱟᱜᱼᱟ, ᱱᱩᱠᱩ ᱠᱚ ᱞᱟᱹᱭᱟ ᱡᱤᱥᱩ ᱢᱟᱨᱟᱝ᱾ ᱢᱮᱱ ᱠᱚ ᱟᱢ ᱤᱭᱟᱹ ᱠᱟᱱᱟᱢ, ᱤᱥᱟᱹᱭ ᱠᱟᱱᱟᱢ, ᱤᱧ ᱦᱚᱸ ᱤᱥᱟᱹᱭ ᱠᱟᱹᱱᱟᱹᱧ, ᱧᱟᱯᱟᱢ ᱜᱚᱫ ᱠᱟᱱᱟ ᱞᱟᱝ ᱡᱟᱦᱟᱸ ᱨᱮᱜᱮ᱾ ᱡᱤᱥᱩ ᱢᱟᱨᱟᱝ᱾ ᱡᱮᱦᱮᱛᱩ ᱥᱟᱱᱛᱟᱲ ᱨᱮᱱ ᱫᱚ ᱟᱥᱚᱞ ᱫᱚ ᱤᱱᱟᱹ ᱛᱟᱭᱚᱢ ᱡᱟᱦᱟᱱᱟᱜ ᱜᱟᱞᱢᱟᱨᱟᱣ ᱠᱚ ᱮᱛᱚᱦᱚᱵ ᱟᱠᱚ᱾ ᱪᱮᱫ ᱮᱢ ᱞᱟᱹᱭᱟ ᱢᱟᱱᱩ ᱫᱟ? ᱵᱤᱱᱟᱹ ᱵᱟᱲᱟᱭ ᱛᱮ ᱪᱮᱫᱟᱜ ᱮᱢ ᱛᱚᱨᱠᱚᱜᱼᱟ? ᱮᱵᱟᱨ ᱞᱟᱹᱭ ᱢᱮ ᱟᱢ, ᱴᱷᱤᱠ ᱤᱧ ᱞᱟᱹᱭ ᱠᱮᱫᱟ? ᱱᱤᱛ ᱫᱚ ᱥᱚᱢᱚᱭ ᱦᱩᱭ ᱤᱫᱤᱧᱟ, ᱯᱨᱳᱜᱨᱟᱢ ᱠᱚᱨᱮᱧ ᱪᱟᱞᱟᱜ ᱜᱮᱭᱟ᱾ ᱟᱪᱪᱷᱟ, ᱴᱷᱤᱠᱟᱹᱱ ᱜᱮᱭᱟ, ᱴᱷᱤᱠᱟᱹᱱ ᱜᱮᱭᱟ ᱫᱟᱫᱟ᱾